ᱦᱚᱲᱟᱜ ᱯᱚᱭᱥᱟ ᱦᱩᱭ ᱞᱮᱱᱠᱷᱟᱱ ᱜᱮ ᱫᱤᱠᱩᱜ ᱥᱟᱱᱟ ᱠᱚᱣᱟ᱾ ᱟᱵᱚ ᱡᱚᱢ ᱮᱫᱟ ᱵᱚᱱ ᱥᱚᱢᱟᱡᱽ ᱨᱮᱱᱟᱜ, ᱪᱟᱹᱠᱨᱤ ᱠᱟᱱᱟ ᱵᱚᱱ ᱥᱚᱢᱟᱡᱽ ᱨᱮᱱᱟᱜ᱾ ᱟᱵᱚ ᱱᱚᱜᱼᱚᱭ ᱟᱵᱚᱣᱟᱜ ᱱᱚᱣᱟ ᱦᱟᱥᱟ ᱡᱟᱭᱜᱟ ᱥᱮ ᱟᱵᱚ ᱮᱠᱴ ᱠᱚ ᱪᱟᱵᱟᱭ ᱫᱟᱠᱚ, SPT act, CNPT act ᱴᱷᱮᱱ ᱜᱚᱵᱷᱚᱨᱱᱢᱮᱱᱴ ᱪᱟᱵᱟ ᱨᱮᱱᱟᱜ ᱯᱟᱱᱛᱮ ᱫᱩᱲᱩᱵ ᱠᱟᱱᱟ᱾ ᱟᱵᱚ ᱡᱩᱫᱤ ᱟᱵᱚᱣᱟᱜ ᱫᱷᱟᱨᱚᱱᱟ ᱨᱮ ᱵᱟᱵᱚᱱ ᱛᱟᱦᱮᱱᱟ, ᱪᱤᱠᱟᱹᱛᱮᱵᱚᱱ ᱴᱮᱠᱟᱣᱟ ᱡᱮ ᱵᱟᱝ ᱱᱚᱣᱟ ᱠᱚ ᱵᱟᱯᱮ? ᱦᱩᱭᱩᱜ ᱠᱟᱱᱟ, ᱚᱱᱮ ᱢᱤᱫᱴᱟᱝ ᱠᱟᱛᱷᱟ, ᱟᱯᱱᱟᱨ ᱨᱮᱱ ᱟᱭᱳ ᱵᱟᱵᱟ ᱚᱪᱚᱜ ᱜᱤᱰᱤ ᱠᱟᱛᱮ, ᱱᱩᱠᱩ ᱫᱚ ᱥᱟᱦᱟ ᱜᱤᱰᱤ ᱠᱟᱛᱮ ᱮᱴᱟᱜ ᱟᱭᱳ ᱵᱟᱵᱟᱢ ᱥᱮᱵᱚᱠ ᱞᱮᱠᱷᱟᱱ ᱫᱚ ᱟᱢ ᱫᱚ ᱟᱭᱳᱣᱟᱜ ᱚᱱᱟ ᱫᱩᱞᱟᱹᱲ ᱫᱚ ᱟᱢ ᱴᱷᱮᱱ ᱵᱟᱝ᱾ ᱡᱚᱦᱟᱨ, ᱛᱮᱦᱮᱧ ᱵᱚᱱ ᱠᱟᱛᱷᱟ ᱞᱟᱹᱜᱤᱫ ᱞᱚᱠᱠᱷᱤ ᱯᱩᱡᱟᱹ ᱤᱫᱤ ᱠᱟᱛᱮ᱾ ᱞᱚᱠᱠᱷᱤ ᱯᱩᱡᱟᱹ ᱫᱚ ᱪᱮᱫ ᱠᱟᱱᱟ? ᱟᱨ ᱡᱟᱦᱟᱸ ᱞᱮᱠᱟ ᱵᱟᱲᱟᱭ ᱟᱠᱟᱱᱟ ᱡᱮ ᱞᱚᱠᱠᱷᱤ ᱯᱩᱡᱟᱹ ᱢᱟᱱᱟᱣ ᱞᱮᱠᱷᱟᱱ ᱦᱩᱲᱩ ᱪᱟᱣᱞᱮ ᱰᱷᱮᱨ ᱰᱷᱮᱨ ᱦᱤᱡᱩᱜᱼᱟ, ᱚᱱᱟ ᱥᱟᱶᱛᱮ ᱯᱟᱠᱟ ᱵᱤᱞᱰᱤᱝ ᱥᱮᱬᱟ ᱥᱮᱬᱟ ᱛᱮᱭᱟᱨᱚᱜᱼᱟ, ᱚᱱᱟ ᱥᱟᱶᱛᱮ ᱯᱩᱭᱥᱟᱹ ᱴᱟᱠᱟ ᱠᱚ ᱡᱟᱹᱥᱛᱤᱜᱼᱟ᱾ ᱮᱱᱠᱷᱟᱱ ᱱᱚᱣᱟ ᱠᱚ ᱤᱫᱤ ᱠᱟᱛᱮ ᱜᱮ ᱛᱮᱦᱮᱧ ᱵᱚᱱ ᱠᱟᱛᱷᱟ ᱞᱟᱹᱜᱤᱫᱟ᱾ ᱛᱮᱦᱮᱧ ᱟᱵᱚ ᱥᱟᱶᱛᱮ ᱢᱮᱱᱟᱜ ᱠᱤᱱᱟ ᱡᱟᱦᱟᱸ ᱫᱚ ᱥᱟᱹᱨᱤ ᱫᱷᱚᱨᱚᱢ ᱜᱩᱨᱩ ᱢᱟᱹᱱ ᱥᱚᱢᱟᱭ ᱜᱚᱢᱠᱮ ᱛᱟᱹᱠᱤᱱ, ᱚᱱᱟ ᱥᱟᱶᱛᱮ ᱚᱱᱚᱞᱤᱭᱟᱹ ᱦᱚᱸ ᱠᱟᱱᱟ ᱠᱤᱱ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱦᱮᱸ, ᱠᱟᱛᱷᱟ ᱦᱩᱭᱩᱜ ᱠᱟᱱᱟ, ᱱᱚᱜᱼᱚᱭ ᱡᱮ ᱞᱚᱠᱠᱷᱤ ᱯᱩᱡᱟᱹ ᱡᱟᱦᱟᱸ ᱠᱟᱛᱷᱟ ᱛᱮᱫ ᱫᱚ, ᱱᱚᱣᱟ ᱠᱟᱛᱷᱟ ᱜᱮ ᱟᱵᱚ ᱦᱚᱲ ᱦᱚᱯᱚᱱᱟᱜ ᱫᱚ ᱵᱟᱝ ᱠᱟᱱᱟ᱾ ᱱᱚᱣᱟ ᱫᱚ ᱦᱤᱱᱫᱩ ᱫᱷᱚᱨᱚᱢ ᱨᱮᱱᱟᱜ ᱠᱟᱱᱟ᱾ ᱟᱵᱚ ᱦᱚᱲ ᱦᱚᱯᱚᱱᱟᱜ ᱡᱟᱦᱟᱸ ᱵᱚᱸᱜᱟ ᱵᱩᱨᱩ ᱨᱮᱱᱟᱜ ᱡᱟᱦᱟᱸ ᱨᱟᱸᱫᱟ ᱛᱟᱵᱚᱱ ᱫᱚ, ᱟᱵᱚᱣᱟᱜ ᱥᱮᱨᱣᱟ ᱛᱟᱵᱚᱱ ᱫᱚ, ᱱᱚᱣᱟ ᱫᱚ ᱩᱱᱠᱩ ᱥᱚᱸᱜᱮ ᱫᱚ ᱡᱩᱫᱟᱹ ᱜᱮᱭᱟ᱾ ᱟᱵᱚᱣᱟᱜ ᱫᱚ ᱟᱞᱟᱜᱽ ᱵᱮᱵᱚᱥᱛᱷᱟ ᱢᱮᱱᱟᱜ ᱛᱟᱵᱚᱱᱟ, ᱡᱩᱫᱟᱹ ᱵᱚᱸᱜᱟ ᱵᱩᱨᱩ ᱨᱮᱱᱟᱜ ᱵᱮᱵᱚᱥᱛᱷᱟ ᱢᱮᱱᱟᱜ ᱛᱟᱵᱚᱱᱟ, ᱥᱚᱨᱥᱟ ᱨᱮᱱᱟᱜ ᱵᱚᱸᱜᱟ ᱵᱩᱨᱩ ᱢᱮᱱᱟᱜ ᱛᱟᱵᱚᱱᱟ᱾ ᱟᱵᱚ ᱫᱚ ᱡᱚᱛᱚ ᱜᱮ ᱫᱤᱥᱚᱢ ᱵᱚᱸᱜᱟ ᱵᱩᱨᱩ ᱟᱛᱮᱫ ᱱᱚᱣᱟ ᱠᱟᱹᱢᱤ ᱦᱚᱨᱟ ᱛᱟᱵᱚᱱ᱾ ᱛᱟ ᱫᱤᱥᱚᱢ ᱵᱚᱸᱜᱟ ᱵᱩᱨᱩ ᱡᱟᱦᱟᱸ ᱠᱟᱹᱢᱤ ᱦᱚᱨᱟ ᱥᱚᱨᱥᱟᱨ ᱠᱚ ᱮᱢ ᱛᱟᱵᱚᱱ ᱫᱚ, ᱱᱚᱣᱟ ᱨᱮᱱᱟᱜ ᱢᱩᱞ ᱠᱟᱹᱢᱤ ᱦᱚᱨᱟ ᱟᱵᱚ ᱫᱚ ᱡᱟᱦᱮᱨ ᱵᱚᱸᱜᱟ ᱨᱮᱜᱮ ᱢᱮᱥᱟ ᱢᱮᱱᱟᱜᱼᱟ᱾ ᱟᱞᱟᱫᱟ ᱠᱟᱛᱮ ᱞᱚᱠᱠᱷᱤ ᱵᱚᱱ ᱵᱚᱸᱜᱟᱭᱟ, ᱞᱚᱠᱠᱷᱤ ᱫᱚ ᱞᱚᱠᱠᱷᱤ ᱵᱚᱸᱜᱟᱭᱟᱠᱚ, ᱞᱚᱠᱠᱷᱤ ᱯᱩᱡᱟᱹᱭᱟᱠᱚ᱾ ᱱᱚᱣᱟ ᱫᱚ ᱢᱩᱞᱚᱛᱚ ᱢᱤᱫᱴᱟᱝ ᱦᱤᱱᱫᱩ ᱫᱷᱚᱨᱚᱢ ᱨᱮᱱᱟᱜ ᱢᱩᱨᱛᱤ ᱯᱩᱡᱟᱹ ᱠᱟᱱᱟ, ᱡᱟᱦᱟᱸ ᱫᱚ ᱟᱵᱚᱣᱟᱜ ᱫᱚ ᱵᱟᱝ ᱠᱟᱱᱟ᱾ ᱟᱫᱚ ᱫᱤᱠᱩ ᱥᱚᱸᱜᱮ ᱛᱟᱦᱮᱸ ᱛᱟᱦᱮᱸ ᱛᱮ ᱫᱤᱠᱩ ᱞᱮᱠᱟ ᱦᱮᱣᱟ ᱟᱠᱟᱱ ᱛᱮ ᱩᱱᱠᱩ ᱞᱮᱠᱟ ᱵᱚᱱ ᱚᱱᱩᱠᱚᱨᱚᱱ ᱮᱫᱟ, ᱚᱱᱟ ᱵᱚᱱ ᱠᱟᱹᱢᱤᱭᱮᱫᱟ ᱵᱚᱱ, ᱢᱩᱨᱛᱤ ᱵᱚᱱ ᱟᱹᱜᱩᱭᱮᱫ ᱠᱚᱣᱟ, ᱞᱚᱠᱠᱷᱤ ᱯᱩᱡᱟᱹᱜ ᱠᱟᱱᱟ ᱵᱚᱱ, ᱚᱲᱟᱜ ᱨᱮᱵᱚᱱ ᱵᱚᱸᱜᱟᱭ ᱫᱟᱵᱚᱱ᱾ ᱚᱱᱠᱟ ᱫᱚ ᱟᱵᱚ ᱛᱟᱦᱮᱸ ᱞᱮᱠᱟ ᱟᱵᱚᱣᱟᱜ ᱵᱤᱥᱮᱥᱚᱛᱛᱚ, ᱟᱵᱚᱣᱟᱜ ᱡᱟᱦᱟᱸ ᱥᱟᱱᱛᱟᱲ ᱡᱟᱹᱛᱤᱭᱟᱜ ᱱᱤᱡᱚᱥᱥᱚ ᱫᱷᱚᱨᱚᱢ ᱨᱮᱱᱟᱜ ᱵᱮᱵᱚᱥᱛᱷᱟ ᱵᱟᱝ ᱛᱟᱦᱮᱱᱟ, ᱱᱚᱣᱟ ᱢᱩᱪᱟᱹᱫᱚᱜᱼᱟ᱾ ᱟᱵᱚᱣᱟᱜ ᱫᱚ ᱦᱩᱭᱩᱜ ᱠᱟᱱᱟ, ᱟᱵᱚ ᱡᱟᱦᱟᱸ ᱥᱚᱥᱟᱨ ᱨᱮᱱᱟᱜ ᱠᱟᱛᱮ ᱜᱮ ᱵᱚᱸᱜᱟ ᱛᱟᱵᱚᱱ᱾ ᱟᱵᱚ ᱯᱚᱭᱞᱟ ᱢᱟᱜᱽ ᱨᱮ ᱡᱚᱠᱷᱚᱱ ᱜᱮ ᱟᱵᱚ ᱵᱚᱱ ᱢᱟᱜᱽ ᱵᱚᱱ ᱵᱚᱸᱜᱟᱭᱟ, ᱱᱟᱣᱟ ᱥᱟᱞᱮ, ᱱᱟᱣᱟ ᱥᱮᱨᱢᱟ ᱵᱚᱱ ᱵᱚᱸᱜᱟ ᱵᱩᱨᱩᱭᱟ, ᱵᱚᱸᱜᱟ ᱠᱟᱛᱮ ᱵᱚᱱ ᱥᱮᱨᱢᱟ ᱵᱚᱱ ᱟᱫᱮᱨᱮᱭᱟ, ᱩᱱ ᱨᱮᱜᱮ ᱟᱵᱚ ᱫᱚ ᱢᱟᱜᱽ ᱴᱟᱺᱰᱤ ᱨᱮ ᱢᱟᱹᱡᱷᱤ ᱜᱚᱰᱮᱛ ᱵᱚᱱ ᱡᱚᱠᱷᱚᱱ ᱵᱚᱱ ᱛᱚᱞ ᱠᱚᱣᱟ, ᱚᱱᱟ ᱱᱟᱣᱟ ᱠᱟᱛᱮ ᱥᱮᱨᱢᱟ ᱵᱚᱱ ᱮᱦᱚᱵᱟ, ᱛᱚ ᱩᱱ ᱨᱮᱜᱮ ᱵᱚᱱ ᱟᱵᱚ ᱨᱚᱲ ᱛᱚᱨᱟᱜ ᱟᱵᱚᱱ, ᱟᱵᱚ ᱥᱟᱱᱟᱢ ᱵᱚᱸᱜᱟ ᱴᱷᱮᱱ ᱵᱚᱱ ᱨᱚᱲᱟ᱾ ᱢᱤᱫᱴᱟᱝ ᱵᱚᱸᱜᱟ ᱫᱚ ᱥᱚᱥᱟᱨ ᱨᱮᱱ ᱫᱚ ᱵᱟᱝ ᱠᱟᱱᱟᱭ, ᱥᱟᱱᱟᱢ ᱠᱚᱜᱮ ᱥᱚᱥᱟᱨ ᱨᱮᱱ ᱠᱟᱱᱟ ᱠᱚ᱾ ᱵᱚᱞᱮ ᱟᱵᱚ ᱡᱮ ᱫᱮᱥ ᱨᱮ, ᱫᱤᱥᱚᱢ ᱨᱮ, ᱢᱟᱹᱱᱢᱤᱭᱟᱜ ᱡᱤᱣᱤ ᱨᱮ, ᱡᱚᱛᱟ ᱨᱮ, ᱫᱷᱚᱱ ᱜᱮ, ᱫᱷᱚᱨᱚᱢ ᱜᱮ, ᱜᱩᱱ ᱜᱮ, ᱵᱤᱨᱫᱟᱹ ᱜᱮ, ᱥᱩᱠ ᱜᱮ, ᱱᱤᱨᱟᱹᱭ ᱜᱮ, ᱥᱩᱞᱩᱠ ᱜᱮ, ᱥᱟᱹᱜᱟᱹᱭ ᱜᱮ, ᱥᱤᱨᱡᱟᱹᱣ ᱠᱟᱜ, ᱵᱤᱨᱡᱟᱹᱣ ᱠᱟᱜ ᱟᱢ ᱜᱚᱸᱥᱟᱭ᱾ ᱟᱵᱚ ᱮᱥᱠᱟᱨ ᱞᱟᱹᱜᱤᱫ ᱫᱚ ᱵᱟᱵᱚᱱ ᱱᱚᱣᱟ ᱱᱮᱦᱚᱨᱟ, ᱟᱵᱚ ᱫᱤᱥᱚᱢ ᱞᱟᱹᱜᱤᱫ ᱵᱚᱱ ᱱᱮᱦᱚᱨᱟ, ᱥᱟᱱᱟᱢ ᱦᱚᱲ ᱞᱟᱹᱜᱤᱫ᱾ ᱡᱮ ᱤᱧ ᱮᱠᱞᱟᱧ ᱡᱩᱛ ᱠᱮᱫᱟ, ᱤᱧ ᱫᱚᱢᱮᱧ ᱠᱤᱥᱟᱹᱬ ᱮᱱᱟ ᱟᱨ ᱮᱴᱟᱜ ᱦᱚᱲ ᱫᱚ ᱨᱮᱸᱜᱮᱡ ᱮᱱᱟ ᱠᱚ, ᱚᱱᱠᱟ ᱟᱵᱚᱣᱟᱜ ᱫᱚ ᱚᱱᱠᱟᱱ ᱵᱮᱵᱚᱥᱛᱷᱟ ᱫᱚ ᱵᱟᱹᱱᱩᱜ ᱛᱟᱵᱚᱱᱟ᱾ ᱦᱤᱱᱫᱩ ᱫᱤᱠᱩ ᱫᱚ ᱟᱠᱚᱣᱟᱜ ᱚᱱᱠᱟ ᱟᱠᱚ ᱞᱮᱠᱟ ᱚᱠᱟ ᱞᱮᱠᱟ ᱵᱮᱠᱛᱤᱜᱚᱛᱚ ᱯᱩᱡᱟᱹ ᱢᱮᱱᱟᱜ ᱛᱟᱠᱚᱣᱟ, ᱥᱚᱢᱚᱥᱴᱤᱜᱚᱛᱚ ᱦᱚᱸᱠᱚ ᱯᱩᱡᱟᱹᱭᱟ᱾ ᱟᱵᱚ ᱫᱚ ᱡᱚᱛᱚ ᱱᱚᱣᱟ ᱠᱟᱹᱢᱤ ᱦᱚᱨᱟ ᱫᱚ ᱥᱚᱢᱚᱥᱴᱤ ᱨᱮ ᱡᱟᱦᱮᱨ ᱛᱷᱟᱱ ᱨᱮᱜᱮ ᱵᱚᱸᱜᱟᱭᱟᱵᱚᱱ᱾ ᱱᱚᱜᱼᱚᱭ ᱡᱮ ᱥᱚᱥᱟᱨ ᱞᱚᱠᱠᱷᱤ ᱵᱚᱸᱜᱟ ᱵᱚᱱ, ᱟᱵᱚ ᱞᱚᱠᱠᱷᱤ ᱥᱮ ᱚᱲᱟᱜ ᱨᱮ ᱦᱩᱲᱩ ᱪᱟᱣᱞᱮ ᱴᱟᱠᱟ ᱯᱚᱭᱥᱟ ᱱᱚᱜᱼᱚᱭ ᱫᱷᱚᱱ ᱫᱩᱨᱤᱵᱽ ᱵᱚᱱ ᱵᱚᱨᱠᱮᱛᱟ, ᱱᱚᱣᱟ ᱨᱮᱱᱟᱜ ᱠᱟᱛᱷᱟ ᱵᱚᱱ ᱟᱵᱚ ᱜᱟᱞᱚᱪ ᱫᱚᱵᱚᱱ᱾ ᱱᱚᱣᱟ ᱜᱟᱞᱚᱪ ᱨᱮ ᱟᱵᱚ ᱱᱚᱣᱟ ᱢᱮᱱᱟᱜ ᱢᱟᱜᱽ ᱥᱤᱢ ᱨᱮᱵᱚᱱ ᱚᱱᱠᱟ ᱵᱚᱱ ᱵᱟᱠᱷᱮᱲᱟ᱾ ᱟᱵᱚ ᱡᱚᱠᱷᱚᱱ ᱵᱚᱱ ᱵᱟᱦᱟᱜ ᱟᱵᱚᱱ, ᱯᱷᱟᱹᱜᱩᱱ ᱪᱟᱸᱫᱚ ᱢᱩᱞᱩᱜ ᱞᱮᱱᱠᱷᱟᱱ ᱫᱚ, ᱱᱩᱭ ᱪᱟᱸᱫᱚ ᱥᱟᱲ ᱠᱩᱲᱟᱹ ᱞᱮᱱᱠᱷᱟᱱ ᱵᱟᱦᱟᱜ ᱟᱵᱚᱱ, ᱩᱱ ᱨᱮᱵᱚᱱ ᱵᱟᱠᱷᱮᱲᱟ᱾ ᱟᱵᱚ ᱡᱚᱠᱷᱚᱱ ᱵᱟᱹᱛᱲᱤ ᱦᱮᱡ ᱮᱱᱟ, ᱵᱟᱹᱛᱲᱤ ᱨᱟᱠᱟᱵ ᱮᱱᱟ, ᱨᱳᱦᱤᱱᱤ ᱯᱟᱨᱚᱢ ᱮᱱᱟ, ᱡᱷᱮᱸᱴ ᱵᱚᱸᱜᱟ ᱨᱮᱱᱟᱜ 13 ᱛᱟᱹᱨᱤᱠᱷ ᱯᱟᱨᱚᱢ ᱞᱮᱱᱠᱷᱟᱱ ᱜᱮ ᱮᱢᱱᱤ ᱥᱮᱨᱢᱟ ᱫᱟᱜ ᱫᱚ ᱡᱟᱹᱲᱤ ᱜᱮᱭᱟᱭ, ᱠᱷᱮᱛ ᱨᱮ ᱵᱟᱹᱛᱲᱤ ᱦᱮᱡ ᱮᱱᱟ, ᱥᱤᱭᱳᱜ ᱜᱟᱱ ᱮᱱᱟ, ᱥᱤ ᱠᱮᱫᱟ ᱵᱚᱱ, ᱦᱟᱥᱟ ᱵᱚᱱ ᱥᱤ ᱞᱟᱹᱦᱩᱫ ᱠᱮᱫᱟ ᱵᱚᱱ, ᱟᱨ ᱚᱱᱟ ᱛᱚᱞᱟ ᱵᱚᱱ ᱮᱨᱟ, ᱮᱨ ᱞᱟᱦᱟᱨᱮ ᱮᱨᱚᱜ ᱥᱤᱢ ᱵᱚᱱ ᱵᱚᱸᱜᱟᱭᱟ᱾ ᱮᱨᱚᱜ ᱥᱤᱢ ᱨᱮᱵᱚᱱ ᱵᱚᱸᱜᱟᱭᱟᱵᱚᱱ ᱡᱮ ᱢᱤᱫ ᱴᱷᱮᱱ ᱞᱮ ᱮᱨᱟ ᱟᱨ 100 ᱴᱷᱮᱱ ᱱᱚᱣᱟ ᱫᱟᱨᱮᱜ ᱢᱟ, ᱟᱨ ᱡᱚᱜ ᱢᱟ, ᱱᱚᱣᱟ ᱜᱟᱹᱪᱷᱤᱜ ᱢᱟ, ᱦᱟᱨᱟᱜ ᱢᱟ, ᱵᱩᱨᱩᱜ ᱢᱟ, ᱥᱚᱥ ᱥᱟᱦᱟᱨ ᱫᱷᱚᱱ ᱫᱩᱨᱤᱵᱽ ᱟᱞᱮ ᱫᱷᱟᱹᱨᱛᱤ ᱨᱮ ᱥᱤᱨᱡᱟᱹᱣ ᱠᱟᱜ, ᱵᱤᱨᱡᱟᱹᱣ ᱠᱟᱜ ᱢᱟ᱾ ᱥᱮ ᱫᱷᱟᱹᱨᱛᱤ, ᱴᱳᱴᱟᱞ ᱫᱷᱟᱹᱨᱛᱤ ᱨᱮᱱᱟᱜ ᱠᱚᱱᱥᱮᱯᱴ ᱛᱮᱭᱟᱨ᱾ ᱛᱟᱦᱞᱮ ᱚᱱᱟ ᱡᱚᱠᱷᱚᱱ ᱦᱟᱨᱟᱭᱮᱱᱟ, ᱛᱚᱞᱟ ᱦᱟᱨᱟᱭᱮᱱᱟ, ᱟᱨᱚ ᱟᱥᱟᱲ ᱵᱚᱸᱜᱟ ᱵᱚᱞᱚᱭᱮᱱᱟ, ᱟᱥᱟᱲ ᱵᱚᱸᱜᱟ ᱨᱮ ᱡᱚᱠᱷᱚᱱ ᱜᱮ ᱛᱚᱞᱟ ᱜᱟᱹᱪᱷᱤ ᱛᱩᱫ ᱠᱟᱛᱮ ᱦᱩᱲᱩ ᱞᱚᱥᱚᱫ ᱮᱱᱟ, ᱞᱚᱥᱚᱫ ᱨᱮ ᱵᱟᱹᱭᱦᱟᱹᱲ ᱨᱮ ᱥᱮ ᱵᱟᱹᱫᱽ ᱨᱮ ᱨᱚᱦᱚᱭ ᱞᱮᱠᱟᱱ ᱯᱚᱨᱤᱥᱛᱷᱤᱛᱤ ᱦᱮᱡ ᱮᱱᱟ, ᱚᱱᱠᱟᱱ ᱚᱠᱛᱚ ᱨᱮ ᱟᱨᱦᱚᱸ ᱵᱚᱱ ᱚᱸᱰᱮ ᱵᱚᱱ ᱵᱚᱸᱜᱟᱭᱟᱵᱚᱱ, ᱟᱥᱟᱲᱤᱭᱟᱹ ᱵᱚᱱ ᱵᱚᱸᱜᱟᱭᱟ᱾ ᱡᱮ ᱱᱚᱜᱼᱚᱭ ᱱᱚᱣᱟ ᱜᱟᱹᱪᱷᱤ ᱞᱮ ᱨᱚᱦᱚᱭᱮᱫᱟ, ᱜᱟᱹᱪᱷᱤ ᱨᱚᱦᱚᱭ ᱞᱮ ᱟᱬᱜᱚᱱ ᱠᱟᱱᱟ, ᱟᱨ ᱱᱚᱣᱟ ᱥᱟᱹᱛ ᱟᱯᱮ, ᱥᱟᱹᱜᱩᱱ ᱟᱯᱮ ᱜᱚᱸᱥᱟᱭ᱾ ᱚᱸᱰᱮ ᱫᱚ ᱢᱟᱨᱟᱝ ᱵᱩᱨᱩ ᱵᱚᱱ ᱮᱢᱟᱭᱟ, ᱡᱟᱦᱮᱨ ᱮᱨᱟ ᱵᱚᱱ ᱮᱢᱟᱭᱟ, ᱫᱷᱚᱨᱚᱢ ᱵᱚᱱ ᱮᱢᱟᱭᱟ, ᱢᱚᱬᱮ ᱠᱚ ᱛᱩᱨᱩᱭ ᱠᱚ ᱵᱚᱱ ᱮᱢᱟ ᱠᱚᱣᱟ᱾ ᱱᱩᱠᱩ ᱱᱚᱣᱟ ᱵᱚᱱ ᱠᱚᱨᱟᱣᱟ, ᱮᱵᱚᱝ ᱦᱩᱛᱤ ᱠᱚ ᱪᱟᱭᱟ ᱠᱚ ᱟᱞᱚ ᱠᱚ ᱡᱚᱢ ᱢᱟ, ᱟᱞᱚ ᱠᱚ ᱵᱟᱹᱲᱤᱡ ᱢᱟ, ᱥᱚᱥᱟᱨ ᱫᱤᱥᱚᱢ ᱦᱤᱡᱩᱜ᱾ ᱛᱟᱨ ᱢᱟᱱᱮ ᱱᱚᱣᱟ ᱫᱚ ᱥᱚᱥᱚ ᱨᱮᱱᱟᱜ ᱢᱤᱫᱴᱟᱝ ᱥᱚᱥᱟᱨ ᱟᱹᱜᱩ ᱞᱟᱹᱜᱤᱫ ᱜᱮ ᱱᱮᱦᱚᱨ ᱛᱟᱵᱚᱱ᱾ ᱟᱨᱦᱚᱸ ᱚᱱᱟ ᱩᱱᱤ ᱵᱚᱱ, ᱦᱩᱲᱩ ᱵᱚᱱ ᱨᱚᱦᱚᱭ ᱠᱮᱫᱟ ᱵᱚᱱ, ᱦᱩᱲᱩ ᱦᱟᱹᱨᱭᱟᱹᱲ ᱮᱱᱟ, ᱦᱩᱲᱩ ᱦᱮᱲᱦᱮᱫ ᱠᱚ ᱟᱬᱜᱚᱱ ᱠᱟᱱᱟ, ᱦᱮᱲᱦᱮᱫ ᱨᱮ ᱡᱮ ᱦᱩᱛᱤ ᱪᱟᱭᱟ ᱟᱞᱚ ᱠᱚ ᱡᱚᱢ ᱢᱟ, ᱦᱩᱲᱩ ᱨᱮᱱᱟᱜ ᱨᱳᱜᱽ ᱠᱚ ᱵᱤᱜᱷᱤᱱ ᱠᱚ ᱫᱩᱜ ᱫᱟᱨᱟᱢ ᱠᱟᱜᱼᱟ ᱯᱮ ᱜᱚᱸᱥᱟᱭ᱾ ᱚᱱᱟ ᱢᱟᱨᱟᱝ ᱵᱩᱨᱩ ᱵᱚᱱ ᱢᱮᱛᱟᱭᱟ, ᱡᱟᱦᱮᱨ ᱮᱨᱟ ᱵᱚᱱ ᱢᱮᱛᱟᱭᱟ, ᱫᱷᱚᱨᱚᱢ ᱵᱚᱱ ᱢᱮᱛᱟᱭᱟ, ᱢᱚᱬᱮ ᱠᱚ ᱛᱩᱨᱩᱭ ᱠᱚ ᱵᱚᱱ ᱢᱮᱛᱟᱭᱟ, ᱱᱩᱠᱩ ᱵᱚᱸᱜᱟ ᱠᱟᱱ ᱛᱟᱵᱚᱱᱟ ᱠᱚ᱾ ᱟᱫᱚ ᱚᱱᱟᱨᱮ ᱟᱵᱚ ᱩᱱᱠᱩ ᱵᱤᱧ ᱠᱚ, ᱠᱤᱫᱤᱧ ᱠᱚ ᱛᱮᱱ ᱠᱟᱠᱚ, ᱞᱮᱱ ᱠᱟᱠᱚ ᱯᱮ, ᱟᱞᱮᱭᱟᱜ ᱡᱮᱱᱚ ᱠᱷᱚᱛᱤ ᱦᱟᱹᱱᱤ ᱟᱞᱚ ᱦᱩᱭᱩᱜ ᱢᱟ, ᱫᱮᱥ ᱫᱤᱥᱚᱢ ᱨᱮ ᱥᱟᱱᱟᱢ ᱦᱚᱲ ᱜᱮ ᱱᱚᱣᱟ ᱦᱩᱲᱩ ᱜᱟᱹᱪᱷᱤ ᱜᱮᱞᱮ ᱠᱚ, ᱵᱤᱞᱤ ᱠᱚᱜ ᱜᱮ, ᱚᱱᱟ ᱵᱚᱱ᱾ ᱟᱫᱚ ᱱᱚᱜᱼᱚᱭ ᱡᱮ ᱚᱱᱠᱟ ᱟᱵᱚ ᱯᱚᱨᱚᱢᱯᱚᱨᱟ ᱢᱮᱱᱟᱜ ᱛᱟᱵᱚᱱᱟ, ᱱᱚᱣᱟ ᱠᱷᱚᱱᱟᱜ ᱟᱨ ᱢᱤᱫᱴᱟᱝ ᱟᱵᱚᱣᱟᱜ ᱫᱚ ᱡᱚᱢᱥᱤᱢ ᱵᱤᱱᱛᱤ ᱨᱮᱱᱟᱜ ᱟᱨ ᱢᱤᱫᱴᱟᱝ ᱦᱤᱸᱥ ᱠᱟᱱᱟ, ᱱᱚᱣᱟ ᱫᱚ ᱠᱟᱨᱟᱢ ᱢᱮᱱᱟᱜ ᱛᱟᱵᱚᱱᱟ, ᱠᱟᱨᱟᱢᱚᱜᱼᱟ ᱵᱚᱱ, ᱠᱟᱨᱟᱢ ᱵᱤᱱᱛᱤ ᱢᱮᱱᱟᱜ ᱛᱟᱵᱚᱱᱟ᱾ ᱱᱚᱣᱟ ᱫᱚ ᱟᱵᱚ ᱫᱚ ᱱᱩᱭ ᱚᱱᱠᱟ ᱠᱟᱨᱟᱢ ᱨᱮᱱᱟᱜ ᱚᱠᱛᱚ ᱢᱮᱱᱟᱜ ᱛᱟᱵᱚᱱᱟ, ᱟᱵᱚ ᱥᱚᱨᱦᱟᱭ ᱵᱚᱸᱜᱟ ᱨᱮᱱ ᱡᱟᱦᱟᱸ ᱪᱟᱸᱫᱳ ᱠᱩᱱᱟᱹᱢᱤᱜ ᱠᱟᱱᱟ, ᱟᱵᱚ ᱠᱟᱨᱟᱢᱚᱜᱼᱟ ᱵᱚᱱ᱾ ᱠᱟᱨᱟᱢᱚᱜᱼᱟ ᱵᱚᱱ ᱥᱚᱢᱚᱭ ᱡᱮ ᱚᱠᱛᱚ ᱨᱮ ᱚᱱᱟ ᱩᱯᱟᱹᱞ ᱯᱚᱭᱨᱟᱱᱤ ᱵᱟᱦᱟᱜᱼᱟ, ᱟᱵᱚ ᱡᱮ ᱚᱠᱛᱚ ᱨᱮ ᱵᱷᱮᱞᱟᱝ ᱡᱟᱝ ᱫᱟᱨᱮᱜᱼᱟ, ᱟᱨ ᱡᱮ ᱚᱠᱛᱚ ᱨᱮ ᱱᱚᱣᱟ ᱥᱟᱱᱟᱢ ᱵᱟᱦᱟ ᱠᱚ ᱧᱟᱢᱚᱜᱼᱟ, ᱚᱱᱠᱟᱱ ᱚᱠᱛᱚ ᱨᱮ ᱟᱵᱚ ᱠᱟᱨᱟᱢᱚᱜᱼᱟ᱾ ᱠᱟᱨᱟᱢᱚᱜᱼᱟ ᱵᱚᱱ ᱪᱮᱫ ᱠᱟᱱᱟ? ᱠᱟᱨᱟᱢ ᱫᱚ ᱢᱤᱫᱴᱟᱝ ᱴᱷᱟᱹᱠᱩᱨᱟᱱᱟᱜ ᱦᱤᱸᱥ ᱠᱟᱱᱟ᱾ ᱴᱷᱟᱹᱠᱨᱟᱹᱱ ᱥᱮᱨᱢᱟᱯᱩᱨᱤ ᱨᱮ ᱠᱟᱨᱟᱢ ᱫᱟᱨᱮ ᱨᱩᱯ ᱨᱮ ᱢᱮᱱᱟᱭᱟ᱾ ᱠᱟᱨᱟᱢ ᱫᱟᱨᱮ ᱨᱮᱜᱮ ᱱᱩᱠᱤᱱ ᱯᱚᱛᱟᱢ ᱠᱤᱱ, ᱫᱮᱵᱟᱞᱳ ᱨᱮᱱ ᱯᱚᱛᱟᱢ ᱠᱤᱱ ᱛᱩᱠᱟᱹ ᱞᱮᱫᱟ᱾ ᱚᱸᱰᱮ ᱜᱮ ᱫᱷᱩᱵᱤ ᱜᱷᱟᱥ ᱛᱟᱦᱮᱸ ᱠᱟᱱᱟ᱾ ᱞᱩᱜᱩᱵᱩᱨᱩ ᱨᱮᱱᱟᱜ ᱥᱚᱸᱜᱷᱟ ᱨᱮ ᱚᱸᱰᱮ ᱠᱷᱚᱱᱟᱜ ᱟᱹᱜᱩ ᱠᱟᱛᱮ ᱱᱚᱣᱟ ᱞᱤᱴᱟᱹ ᱮᱨ ᱦᱚᱪᱚ ᱞᱮᱫᱮᱭᱟ᱾ ᱛᱟᱦᱞᱮ ᱱᱩᱭ ᱠᱟᱨᱟᱢ ᱫᱚ ᱟᱭᱳ ᱠᱟᱱᱟᱭ᱾ ᱚᱠᱚᱭ ᱠᱟᱱᱟᱭ? ᱴᱷᱟᱹᱠᱨᱟᱹᱱ ᱟᱭᱳ ᱠᱟᱱᱟᱭ᱾ ᱟᱨ ᱥᱤᱨᱚᱢ ᱫᱚ ᱚᱠᱚᱭ ᱠᱟᱱᱟᱭ? ᱴᱷᱟᱹᱠᱩᱨ ᱠᱟᱱᱟᱭ᱾ ᱛᱟᱦᱞᱮ ᱡᱚᱠᱷᱚᱱ ᱦᱟᱸᱥ ᱦᱟᱸᱥᱤᱞ ᱠᱤᱱ ᱤᱭᱟᱹᱭᱮᱱᱟ, ᱡᱟᱱᱟᱢ ᱮᱱᱟ ᱠᱤᱱ, ᱦᱟᱸᱥ ᱦᱟᱸᱥᱤᱞ ᱚᱢᱚᱱ ᱮᱱᱟ ᱠᱤᱱ, ᱯᱚᱭᱨᱟᱱᱤ ᱵᱟᱦᱟ ᱨᱮ, ᱯᱚᱭᱨᱟᱱᱤ ᱥᱟᱠᱟᱢ ᱨᱮ ᱫᱟᱜ ᱪᱮᱛᱟᱱ ᱨᱮ ᱱᱩᱠᱤᱱ ᱠᱤᱱ ᱵᱤᱞᱤ ᱠᱮᱫᱟ ᱠᱤᱱ, ᱛᱟᱦᱞᱮ ᱟᱭᱳᱭ ᱞᱟᱹᱭ ᱠᱮᱫᱟ, ᱴᱷᱟᱹᱠᱨᱟᱹᱱ ᱟᱭᱳ ᱴᱷᱟᱹᱠᱩᱨ ᱡᱤᱣᱤ ᱢᱮᱛᱟ ᱫᱮᱭᱟ, "ᱮ ᱜᱚᱸᱥᱟᱭ, ᱤᱧ ᱫᱚ ᱢᱚᱧᱪᱚᱯᱩᱨᱤ ᱨᱮ ᱱᱩᱠᱤᱱ ᱟᱢᱟᱜ ᱥᱤᱛᱩᱝ ᱛᱮᱠᱤᱱ ᱡᱟᱨᱟᱞ ᱡᱟᱨᱟᱞᱚᱜ ᱠᱟᱱᱟ, ᱡᱷᱚᱞᱟᱜ ᱟᱹᱠᱤᱱ, ᱪᱚᱞᱚ ᱤᱧ ᱟᱬᱜᱚᱱᱟᱹᱧ, ᱩᱢᱩᱞ ᱠᱤᱱᱟᱹᱧ, ᱪᱚᱞᱚ᱾ ᱟᱢ ᱫᱚ ᱛᱚ ᱥᱤᱨᱚᱢ ᱫᱟᱹᱫᱷᱤ ᱨᱮ ᱫᱟᱹᱫᱷᱤᱜ ᱢᱮ ᱫᱟᱜ ᱪᱚᱴ ᱨᱮ, ᱤᱧ ᱚᱸᱰᱮ ᱟᱬᱜᱚ ᱠᱟᱛᱮ ᱱᱩᱠᱤᱱ, ᱵᱟᱠᱷᱟᱱ ᱫᱚ ᱟᱢᱟᱜ ᱥᱤᱛᱩᱝ ᱥᱤᱧ ᱪᱟᱸᱫᱚ ᱨᱩᱯ ᱨᱮ ᱟᱢ ᱟᱬᱜᱚᱱ ᱠᱟᱱᱟᱢ, ᱨᱟᱠᱟᱵ ᱠᱟᱱᱟᱢ, ᱛᱟᱦᱞᱮ ᱟᱢᱟᱜ ᱥᱤᱛᱩᱝ ᱛᱟᱨᱟᱥ ᱱᱩᱠᱤᱱ ᱵᱟᱹᱠᱤᱱ ᱥᱟᱦᱟᱣ ᱫᱟᱲᱮᱭᱟᱜᱼᱟ, ᱵᱟᱞᱮ ᱵᱮᱠᱮᱨ ᱜᱮᱭᱟ ᱠᱤᱱ᱾ ᱟᱨ ᱱᱩᱠᱤᱱ ᱜᱮ ᱚᱠᱟ ᱨᱮᱠᱤᱱ ᱡᱤᱨᱟᱹᱜᱼᱟ, ᱦᱟᱸᱥ ᱦᱟᱸᱥᱤᱞ ᱫᱚ ᱛᱤᱱᱟᱹᱜ ᱠᱤᱱ ᱢᱟᱸᱰᱨᱟᱜᱼᱟ ᱫᱚ ᱫᱟᱜ ᱨᱮ ᱪᱮᱛᱟᱱ ᱨᱮᱫᱚ, ᱛᱟᱦᱞᱮ ᱚᱸᱰᱮ ᱤᱧ ᱟᱬᱜᱚᱱᱟᱹᱧ, ᱛᱟᱦᱞᱮ ᱥᱤᱧ ᱥᱟᱫᱚᱢ ᱫᱟᱜ ᱧᱩᱭ ᱟᱬᱜᱚ ᱞᱮᱱᱟ, ᱩᱱᱤᱭᱟᱜ ᱚᱸᱰᱮ ᱥᱤᱨᱚᱢ ᱤᱛᱟᱹ ᱟᱨ ᱠᱟᱨᱟᱢ ᱤᱛᱟᱹᱭ ᱡᱚᱢ ᱞᱮᱫᱟ, ᱚᱱᱟ ᱡᱚᱢ ᱠᱟᱛᱮ ᱯᱟᱹᱜᱩᱨ ᱞᱮᱫᱟᱭ, ᱯᱷᱚᱛᱚ ᱛᱮᱭᱟᱨ ᱞᱮᱱᱟ, ᱯᱷᱮᱸᱴ ᱛᱮᱭᱟᱨ ᱞᱮᱱᱟ, ᱚᱱᱟ ᱡᱟᱞᱟᱯᱩᱨᱤ ᱨᱮ ᱫᱟᱜ ᱧᱩ ᱚᱠᱛᱚ ᱚᱱᱟᱨᱮ ᱵᱚᱦᱮᱞ ᱮᱱᱟ᱾ ᱚᱱᱟ ᱠᱷᱚᱱᱟᱜ ᱮᱴᱟᱜ ᱯᱷᱮᱸᱴ ᱥᱚᱢᱩᱫᱨᱚ ᱨᱮᱱᱟᱜ ᱥᱮ ᱫᱚᱨᱭᱟ ᱨᱮᱱᱟᱜ ᱯᱷᱮᱸᱴ ᱠᱚ ᱥᱮ ᱯᱷᱮᱱᱟ ᱜᱟᱛᱮ ᱠᱟᱛᱮ ᱱᱚᱣᱟ ᱪᱟᱴᱷᱟᱲ ᱮᱱᱟ, ᱚᱱᱟᱨᱮ ᱥᱤᱨᱚᱢ ᱫᱟᱨᱮᱭᱮᱱᱟ᱾ ᱥᱤᱨᱚᱢ ᱡᱚᱠᱷᱚᱱ ᱫᱟᱜ ᱨᱮ ᱪᱟᱯᱮᱭᱮᱱᱟ, ᱚᱱᱟ ᱪᱮᱛᱟᱱ ᱨᱮ ᱠᱟᱨᱟᱢ ᱫᱟᱨᱮᱭᱮᱱᱟ᱾ ᱡᱟᱦᱟᱸ ᱛᱮᱜᱮ ᱥᱤᱧ ᱪᱟᱸᱫᱚᱭ ᱟᱹᱪᱩᱨᱚᱜ ᱠᱟᱱᱟ, ᱱᱩᱭ ᱠᱟᱨᱟᱢ ᱫᱟᱨᱮ ᱩᱱᱤ ᱟᱭᱳᱭ ᱩᱢᱩᱞᱮᱫ ᱠᱤᱱᱟᱹᱭ᱾ ᱛᱟᱦᱞᱮ ᱱᱩᱭ ᱯᱚᱨᱚᱵᱚᱨᱛᱤ ᱠᱟᱞ ᱨᱮ ᱡᱚᱠᱷᱚᱱ ᱢᱟᱹᱱᱢᱤ ᱠᱚ ᱱᱚᱝᱠᱟ ᱯᱟᱯ ᱨᱮᱠᱚ ᱰᱩᱵᱩᱡᱚᱜ ᱠᱟᱱᱟ, ᱵᱟᱹᱲᱤᱡ ᱫᱟᱠᱚ, ᱴᱷᱟᱹᱠᱩᱨᱟᱜ ᱨᱟᱹᱜᱤ ᱥᱮᱸᱜᱮᱞ ᱨᱮᱠᱚ ᱟᱛᱟᱨᱚᱜ ᱠᱟᱱᱟ, ᱟᱭᱳᱭ ᱢᱮᱱ ᱠᱮᱫᱟ, "ᱮ ᱜᱚᱸᱥᱟᱭ, ᱤᱧ ᱫᱚ ᱢᱚᱧᱪᱚᱯᱩᱨᱤ ᱨᱤᱧ ᱟᱬᱜᱚᱱᱟ, ᱱᱩᱠᱩ ᱥᱚᱡᱽ ᱥᱚᱡᱽ ᱥᱟᱦᱟᱨᱤᱧ ᱩᱫᱩᱜ ᱟᱠᱚᱣᱟ, ᱱᱮᱢᱟᱪᱟᱨᱤᱧ ᱩᱫᱩᱜ ᱟᱠᱚᱣᱟ᱾" ᱟᱫᱚ ᱴᱷᱟᱹᱠᱩᱨᱮ ᱞᱟᱹᱭ ᱠᱮᱫᱟ, "ᱦᱮᱸ, ᱟᱢ ᱟᱜᱟᱢ ᱢᱟ, ᱟᱢ ᱜᱮ ᱟᱬᱜᱚᱱ ᱢᱮ ᱫᱚ᱾" ᱛᱟᱦᱞᱮ ᱱᱩᱭ, ᱚᱱᱟ, ᱱᱩᱠᱩ, ᱟᱵᱚ ᱫᱚ ᱠᱟᱨᱟᱢ ᱵᱤᱱᱛᱤ ᱢᱮᱱᱟᱜ ᱛᱟᱵᱚᱱᱟ᱾ ᱠᱟᱹᱨᱢᱩ ᱫᱷᱟᱹᱨᱢᱩ ᱨᱩᱯ ᱨᱮ ᱱᱩᱠᱤᱱ ᱵᱟᱨᱭᱟ ᱠᱤᱱ ᱩᱯᱮᱞ, ᱩᱯᱮᱞ ᱠᱮᱫ ᱠᱤᱱᱟᱹᱭ᱾ ᱱᱩᱠᱩ ᱠᱷᱟᱭᱨᱤ ᱜᱟᱲ ᱨᱮ, ᱠᱩᱴᱟᱹᱢᱯᱩᱨᱤ ᱜᱟᱲ ᱨᱮ ᱱᱚᱣᱟ ᱤᱭᱟᱹᱭᱮᱱᱟ, ᱦᱟᱞᱟᱠ ᱛᱮᱭᱟᱨ ᱮᱱᱟ᱾ ᱚᱸᱰᱮ ᱠᱷᱚᱱ ᱠᱤᱱ ᱫᱟᱹᱲ ᱠᱮᱫᱟ ᱠᱤᱱ, ᱴᱩᱣᱟᱹᱨ ᱮᱱᱟ ᱠᱤᱱ, ᱮᱸᱜᱟᱛ ᱨᱮ ᱛᱟᱦᱮᱸᱭᱮᱱᱟ, ᱟᱨᱚ ᱪᱟᱞᱟᱣ ᱮᱱᱟ ᱠᱤᱱ᱾ ᱟᱨ ᱦᱟᱱᱟ ᱵᱟᱫᱩᱜᱚᱨᱟᱭ ᱢᱟᱱᱰᱤ ᱠᱚᱴᱷᱮᱱ ᱥᱮᱱ ᱠᱟᱛᱮ ᱠᱤᱱ ᱚᱱᱟ ᱠᱤᱱ ᱜᱩᱛᱤᱭᱮᱱᱟ ᱠᱤᱱ, ᱢᱮᱨᱚᱢ ᱜᱩᱯᱤ ᱠᱤᱱ ᱛᱟᱦᱮᱸᱭᱮᱱᱟ, ᱢᱮᱨᱚᱢ ᱜᱩᱯᱤ ᱜᱟᱹᱭ ᱠᱚ ᱚᱱᱟ ᱜᱩᱛᱤᱭᱮᱱᱟ ᱠᱤᱱ᱾ ᱛᱟᱦᱞᱮ ᱤᱱᱠᱟᱹᱱ ᱚᱠᱛᱚ ᱨᱮ ᱚᱸᱰᱮ ᱩᱱᱠᱩ ᱠᱩᱠᱢᱩ ᱠᱟᱛᱮ ᱩᱯᱮᱞ ᱠᱮᱫ ᱠᱤᱱᱟᱹᱭ, ᱩᱫᱩᱜ ᱟᱫ ᱠᱤᱱᱟᱹᱭ, ᱱᱚᱣᱟ ᱠᱚᱨᱟᱣ ᱢᱮ᱾ ᱚᱸᱰᱮ ᱠᱷᱚᱱᱟᱜ ᱩᱱᱤ ᱟᱨᱦᱚᱸ ᱪᱟᱞᱟᱣ ᱮᱱᱟᱭ, ᱥᱟᱛ ᱥᱚᱢᱩᱫᱨᱚᱭ ᱪᱟᱞᱟᱣ ᱮᱱᱟ, ᱦᱟᱱᱛᱮ ᱮᱭᱟᱭ ᱥᱚᱢᱩᱫᱨ᱾ ᱮᱭᱟᱭ ᱥᱚᱢᱩᱫᱨ ᱪᱮᱫ ᱠᱟᱱᱟ? ᱮᱭᱟᱭ ᱜᱚᱴᱟᱝ ᱨᱟᱡᱽ ᱢᱮᱱᱟᱜ ᱠᱚᱣᱟ᱾ ᱤᱪᱟᱹᱜ ᱨᱟᱡᱽ, ᱢᱟᱸᱜᱟᱲ ᱨᱟᱡᱽ, ᱛᱟᱭᱮᱱ ᱨᱟᱡᱽ, ᱦᱚᱨᱚ ᱨᱟᱡᱽ, ᱥᱮ ᱞᱮᱸᱰᱮᱫ ᱨᱟᱡᱽ, ᱥᱮ ᱱᱩᱠᱩ ᱚᱱᱟ, ᱩᱱᱠᱩ ᱮᱭᱟᱭ ᱜᱚᱴᱟᱝ ᱟᱠᱚ, ᱚᱱᱟ ᱛᱮᱜᱮ ᱮᱭᱟᱭ ᱥᱚᱢᱩᱫᱨ ᱠᱟᱱᱟ᱾ ᱛᱟᱦᱞᱮ ᱩᱱᱠᱩ ᱪᱤᱠᱟᱹᱛᱮ ᱞᱟᱹᱭ ᱠᱮᱫᱟᱭ, ᱩᱱᱠᱩ ᱡᱚᱠᱷᱚᱱ ᱠᱚ ᱫᱷᱟᱹᱨᱛᱤ ᱛᱚᱞ ᱦᱮᱡ ᱮᱱᱟ, ᱚᱱᱟ ᱛᱚᱞ ᱨᱮ ᱱᱩᱠᱩ ᱠᱚ ᱡᱚᱛᱚ ᱦᱚᱲ ᱵᱟᱠᱚ ᱵᱮᱨᱮᱫ ᱫᱟᱲᱮᱭᱟᱫᱟ, ᱫᱷᱟᱹᱨᱛᱤ ᱵᱟᱠᱚ ᱚᱣᱟᱨ ᱫᱟᱲᱮᱭᱟᱫᱟ, ᱫᱟᱜ ᱰᱩᱵᱩᱡ ᱟᱠᱟᱱ ᱫᱚᱨᱭᱟ ᱛᱟᱞᱟ ᱠᱷᱚᱱᱟᱜ᱾ ᱛᱟᱦᱞᱮ ᱱᱩᱠᱩ ᱴᱷᱟᱹᱠᱩᱨ ᱥᱟᱡᱟᱭ ᱮᱢᱟᱫ ᱠᱚᱣᱟ, ᱚᱨ ᱪᱟᱯ ᱠᱮᱫᱮᱭᱟᱭ, ᱢᱟᱸᱜᱟᱲᱮ ᱚᱨ ᱪᱟᱯ ᱠᱮᱫᱮᱭᱟ, ᱱᱩᱭ ᱵᱳᱣᱟᱲ ᱢᱚᱪᱟ ᱚᱨᱪᱷᱟᱫ ᱠᱟᱛᱮ ᱤᱪᱟᱹᱜ ᱮ ᱛᱩᱠᱩᱡ ᱠᱩᱠᱩᱡ ᱠᱟᱫᱮᱭᱟ, ᱠᱟᱴᱠᱚᱢᱮ ᱞᱮᱵᱮᱫ ᱨᱤᱯᱚ ᱨᱚᱯᱚ ᱠᱟᱫᱮᱭᱟ᱾ ᱛᱟᱦᱞᱮ ᱱᱩᱠᱩ ᱢᱟ ᱞᱤᱴᱟᱹ ᱨᱮᱱ ᱠᱚ ᱠᱟᱱ ᱦᱚᱲ ᱠᱟᱱ ᱠᱚ, ᱞᱤᱴᱟᱹ ᱟᱹᱜᱩ ᱞᱮᱫ ᱠᱚᱣᱟ᱾ ᱛᱟᱦᱞᱮ ᱞᱤᱴᱟᱹ ᱠᱚ ᱢᱮᱛᱟᱭ ᱠᱟᱱᱟ, "ᱢᱚᱦᱟᱨᱟᱡᱽ, ᱟᱢ ᱛᱚ ᱟᱢᱟᱜ ᱠᱟᱛᱷᱟ ᱛᱮ ᱟᱞᱮ ᱱᱚᱜᱼᱚᱭ ᱫᱷᱟᱹᱨᱛᱤ ᱵᱮᱨᱮᱫ ᱞᱮ ᱥᱮᱱ ᱮᱱᱟ, ᱵᱟᱞᱮ ᱫᱟᱲᱮᱭᱟᱫᱟ᱾ ᱛᱟᱦᱞᱮ ᱱᱚᱜᱼᱚᱭ ᱡᱮ ᱟᱞᱮ ᱢᱟᱨᱟᱝ ᱜᱚᱸᱥᱟᱭ ᱡᱮ ᱱᱚᱣᱟ ᱥᱟᱹᱡᱟᱹᱭ ᱮᱢᱟᱫ ᱞᱮ, ᱟᱞᱮ ᱫᱚ ᱱᱚᱝᱠᱟ ᱜᱮᱞᱮ ᱛᱟᱦᱮᱱᱟ, ᱪᱤᱠᱟᱹ ᱛᱮᱞᱮ ᱡᱚᱢᱟ?" ᱛᱚ ᱩᱱᱤ ᱚᱸᱰᱮ ᱞᱤᱴᱟᱹᱭ ᱢᱮᱱ ᱠᱮᱫᱟ ᱡᱮ, "ᱤᱧ ᱫᱚ ᱱᱚᱣᱟ ᱨᱮᱱᱟᱜ ᱥᱟᱹᱡᱟᱹᱭ ᱫᱚ ᱵᱟᱹᱧ ᱤᱭᱟᱹ ᱫᱟᱲᱮᱭᱟᱛᱟᱯᱮᱭᱟ, ᱵᱟᱹᱧ ᱵᱮᱥ ᱫᱟᱲᱮᱭᱟᱜᱼᱟ᱾ ᱢᱚᱧᱪᱚᱯᱩᱨᱤ ᱨᱮ ᱡᱮ ᱦᱤᱞᱳᱜ ᱟᱭᱳᱭ ᱟᱬᱜᱚᱱᱟ, ᱴᱷᱟᱹᱠᱨᱟᱹᱱ ᱟᱭᱳᱭ ᱟᱬᱜᱚᱱᱟ, ᱠᱟᱹᱨᱢᱩ ᱫᱷᱟᱹᱨᱩ ᱢᱩᱨᱵᱮ, ᱱᱩᱠᱤᱱ ᱠᱤᱱ, ᱩᱱᱠᱩ ᱧᱟᱯᱟᱢ ᱢᱮ, ᱩᱱᱠᱩ ᱥᱚᱸᱜᱮ ᱧᱟᱯᱟᱢ ᱯᱮ, ᱟᱯᱮ ᱩᱱᱤ ᱯᱮ ᱥᱟᱦᱚᱵ ᱞᱮᱠᱷᱟᱱ ᱜᱮ ᱩᱱᱤᱭᱟᱜ ᱡᱚᱴᱮᱫ ᱛᱮ ᱱᱚᱣᱟ ᱟᱯᱮᱭᱟᱜ ᱡᱟᱦᱟᱸ ᱥᱟᱹᱡᱟᱹᱭ ᱥᱮ ᱱᱚᱣᱟ ᱦᱚᱲᱢᱚ ᱨᱮ ᱡᱟᱦᱟᱸ ᱚᱱᱟ ᱚᱨᱥᱚᱝ ᱠᱟᱱ ᱛᱟᱯᱮ ᱫᱚ, ᱚᱱᱟ ᱵᱮᱥᱚᱜ ᱛᱟᱯᱮᱭᱟ᱾" ᱛᱟᱦᱞᱮ ᱚᱱᱮ ᱩᱱᱠᱤᱱ ᱥᱮᱱ ᱱᱟᱠᱤᱱ ᱩᱱᱤ ᱟᱹᱜᱩ ᱨᱮ, ᱩᱱᱠᱩ ᱠᱚ ᱢᱤᱫᱴᱟᱝ ᱢᱤᱫᱴᱟᱝ ᱥᱟᱛ ᱥᱚᱢᱩᱫᱽ ᱠᱚ ᱯᱟᱨᱚᱢ ᱠᱮᱫ ᱠᱤᱱᱟ, ᱨᱟᱜ ᱠᱮᱫᱟ ᱠᱤᱱ, ᱪᱤᱠᱟᱹ ᱛᱮᱠᱤᱱ ᱯᱟᱨᱚᱢᱚᱜᱼᱟ? ᱩᱱᱠᱩᱣᱟᱜ ᱫᱮᱡ ᱛᱟᱨᱮᱱ ᱛᱮᱠᱤᱱ ᱦᱮᱡ ᱮᱱᱟ, ᱱᱩᱠᱩ ᱠᱚ ᱫᱚᱞ ᱠᱮᱫ ᱠᱤᱱᱟ, ᱡᱚᱴᱮᱫ ᱛᱮ ᱩᱱᱠᱩᱣᱟᱜ ᱚᱱᱟ ᱥᱟᱹᱡᱟᱹᱭ ᱪᱟᱵᱟᱭᱮᱱᱟ᱾ ᱱᱩᱭ ᱡᱮ ᱟᱭᱳ ᱠᱟᱱᱟᱭ, ᱱᱩᱭ ᱟᱵᱚ ᱫᱚ ᱥᱚᱥᱟᱨ ᱨᱮᱱ ᱟᱭᱳ ᱠᱟᱱᱟᱭ᱾ ᱛᱟᱦᱞᱮ ᱟᱵᱚ ᱱᱩᱱᱟᱹᱜ ᱠᱟᱛᱷᱟ ᱢᱮᱱᱟᱜᱼᱟ᱾ ᱚᱱᱟ ᱢᱤᱫᱴᱟᱝ ᱠᱚᱭ ᱞᱚᱠᱠᱷᱤ ᱵᱚᱸᱜᱟᱭ ᱯᱩᱡᱟᱹ ᱠᱮᱫᱟ, ᱵᱚᱸᱜᱟ ᱠᱮᱫᱟ, ᱟᱵᱚ ᱚᱱᱟ ᱥᱚᱥᱟᱨ ᱠᱚᱫᱚ ᱚᱱᱠᱟ ᱫᱚ ᱵᱟᱝ, ᱟᱵᱚ ᱫᱷᱟᱹᱨᱛᱤ ᱞᱟᱹᱜᱤᱫ, ᱫᱤᱥᱚᱢ ᱞᱟᱹᱜᱤᱫ ᱱᱚᱣᱟ ᱟᱨᱟᱫᱷᱚᱱ ᱮᱫᱟ᱾ ᱱᱚᱜᱼᱚ ᱱᱚᱣᱟ ᱠᱟᱛᱷᱟ᱾ ᱚᱱᱟ ᱥᱟᱶᱛᱮ ᱜᱚᱢᱠᱮ, ᱡᱟᱦᱟᱸ ᱞᱮᱠᱟ ᱱᱤᱛ ᱦᱟᱸᱜ ᱟᱸᱡᱚᱢ ᱟᱠᱟᱱᱟ, ᱚᱱᱟ ᱥᱟᱶᱛᱮ ᱡᱟᱦᱟᱸ ᱞᱮᱠᱟ ᱵᱤᱱ ᱞᱟᱹᱭ ᱵᱩᱴᱟᱹ ᱠᱮᱫᱟ ᱡᱮ ᱱᱚᱣᱟ ᱫᱚ ᱟᱵᱚᱱᱟᱜ ᱵᱚᱸᱜᱟ ᱫᱚ ᱵᱟᱝ ᱠᱟᱱᱟ ᱥᱮ ᱟᱵᱚᱱᱟᱜ ᱯᱩᱡᱟᱹ ᱫᱚ ᱵᱟᱝ ᱠᱟᱱᱟ, ᱦᱤᱱᱫᱩ ᱠᱚᱣᱟᱜ ᱯᱩᱡᱟᱹ ᱠᱟᱱᱟ᱾ ᱢᱮᱱᱠᱷᱟᱱ ᱧᱮᱞ ᱟᱠᱟᱱᱟ ᱱᱚᱰᱮ ᱢᱟ ᱥᱟᱱᱛᱟᱲ ᱠᱚᱜᱮ ᱡᱟᱹᱥᱛᱤ ᱠᱚ ᱢᱟᱱᱟᱣ ᱮᱫᱟ ᱠᱚ ᱱᱤᱛᱚᱜ ᱢᱟ, ᱚᱲᱟᱜ ᱠᱚᱨᱮ ᱦᱚᱸ, ᱚᱱᱟ ᱥᱟᱶᱛᱮ ᱮᱴᱟᱜ ᱮᱴᱟᱜ ᱠᱚᱨᱮ ᱦᱚᱸ, ᱢᱚᱱᱫᱤᱨ ᱠᱚᱨᱮ ᱪᱟᱞᱟᱣ ᱟᱛᱮᱫ ᱦᱚᱸ᱾ ᱢᱮᱱᱠᱷᱟᱱ ᱡᱮ ᱡᱟᱦᱟᱸ ᱯᱟᱹᱛᱭᱟᱹᱣ ᱢᱮᱱᱟᱜ ᱛᱟᱠᱚᱣᱟ, ᱡᱩᱫᱤ ᱞᱚᱠᱠᱷᱤ ᱯᱩᱡᱟᱹ ᱠᱚ ᱢᱟᱱᱟᱣᱟ, ᱮᱱᱠᱷᱟᱱ ᱫᱚ ᱦᱩᱲᱩ ᱪᱟᱣᱞᱮ ᱛᱮ ᱡᱟᱹᱥᱛᱤᱜ ᱛᱟᱠᱚᱣᱟ, ᱚᱱᱟ ᱥᱟᱶᱛᱮ ᱥᱮᱬᱟ ᱥᱮᱬᱟ ᱯᱟᱠᱟ ᱵᱤᱞᱰᱤᱝ ᱠᱚᱠᱚ ᱛᱮᱭᱟᱨ ᱫᱟᱲᱮᱭᱟᱜᱼᱟ ᱥᱮ ᱴᱟᱠᱟ ᱯᱩᱭᱥᱟᱹ ᱠᱚ ᱡᱟᱹᱥᱛᱤ ᱦᱤᱡᱩᱜᱼᱟ᱾ ᱮᱱᱠᱷᱟᱱ ᱡᱩᱫᱤ ᱠᱚ ᱢᱟᱱᱟᱣᱟ, ᱪᱮᱫ ᱥᱟᱹᱨᱤᱜᱮ ᱱᱚᱝᱠᱟ ᱦᱩᱭᱩᱜᱼᱟ ᱥᱮ ᱟᱨᱦᱚᱸ ᱡᱟᱦᱟᱱᱟᱜ ᱟᱱᱟᱴᱚᱜᱼᱟ? ᱠᱟᱛᱷᱟ ᱦᱩᱭᱩᱜ ᱠᱟᱱᱟ, ᱚᱱᱮ ᱢᱤᱫᱴᱟᱝ ᱠᱟᱛᱷᱟ, ᱟᱯᱱᱟᱨ ᱨᱮᱱ ᱟᱭᱳ ᱵᱟᱵᱟ ᱚᱪᱚᱜ ᱜᱤᱰᱤ ᱠᱟᱛᱮ, ᱱᱩᱠᱩ ᱫᱚ ᱥᱟᱦᱟ ᱜᱤᱰᱤ ᱠᱟᱛᱮ ᱮᱴᱟᱜ ᱟᱭᱳ ᱵᱟᱵᱟᱢ ᱥᱮᱵᱚᱠ ᱞᱮᱠᱷᱟᱱ ᱫᱚ, ᱟᱢ ᱫᱚ ᱟᱭᱳᱣᱟᱜ ᱚᱱᱟ ᱫᱩᱞᱟᱹᱲ ᱫᱚ ᱟᱢ ᱴᱷᱮᱱ ᱵᱟᱝ ᱛᱟᱦᱮᱱᱟ᱾ ᱟᱢᱟᱜ ᱫᱚ ᱟᱢᱟᱜ ᱱᱤᱡᱚᱥᱥᱚ ᱫᱷᱟᱨᱟ ᱢᱮᱱᱟᱜ ᱛᱟᱢᱟ, ᱟᱢᱟᱜ ᱱᱤᱡᱮᱨᱟᱜ ᱵᱮᱵᱚᱥᱛᱷᱟ ᱢᱮᱱᱟᱜ ᱛᱟᱢᱟ᱾ ᱟᱢ ᱡᱩᱫᱤ ᱩᱱᱠᱩ ᱥᱚᱸᱜᱮ ᱩᱱᱠᱩ ᱚᱱᱟ ᱯᱩᱡᱟᱹᱭᱟᱢ, ᱵᱚᱸᱜᱟᱭᱟᱢ, ᱛᱟᱦᱞᱮ ᱟᱫᱚ ᱟᱢᱟᱜ ᱛᱟᱦᱞᱮ ᱱᱚᱣᱟ ᱥᱚᱢᱟᱡᱽ ᱵᱮᱵᱚᱥᱛᱷᱟ, ᱟᱢᱟᱜ ᱡᱟᱦᱟᱸ ᱨᱟᱸᱫᱟ, ᱟᱢᱟᱜ ᱡᱟᱦᱟᱸ ᱥᱚᱝᱥᱟᱨ ᱠᱟᱱ ᱛᱟᱢ, ᱟᱢᱟᱜ ᱢᱚᱱᱮ ᱠᱟᱜ ᱢᱮ ᱱᱚᱣᱟ ᱫᱚ ᱥᱟᱱᱛᱟᱲᱤ ᱜᱷᱟᱨᱚᱸᱡᱽ ᱠᱟᱱ ᱛᱟᱢᱟ, ᱥᱟᱹᱨᱤ ᱫᱷᱚᱨᱚᱢ ᱜᱷᱟᱨᱚᱸᱡᱽ ᱠᱟᱱ ᱛᱟᱢᱟ᱾ ᱛᱟᱦᱞᱮ ᱱᱚᱣᱟ ᱥᱟᱹᱨᱤ ᱫᱷᱚᱨᱚᱢ ᱜᱷᱟᱨᱚᱸᱡᱽ ᱫᱚ ᱚᱠᱚᱭ ᱧᱮᱞ ᱛᱟᱢᱟ? ᱟᱢ ᱡᱩᱫᱤ ᱮᱴᱟᱜ ᱦᱚᱲᱟᱜ ᱜᱮ ᱚᱱᱟᱢ ᱯᱚᱠᱷᱟᱣ ᱟᱹᱥᱩᱞ ᱠᱚᱣᱟ, ᱛᱟᱦᱞᱮ ᱟᱢᱟᱜ ᱫᱚ ᱚᱠᱚᱭ ᱧᱮᱞ ᱛᱟᱢᱟ? ᱩᱱᱤ ᱫᱚ ᱟᱢ ᱫᱚ ᱢᱤᱫᱴᱟᱝ ᱯᱟᱥᱟᱯᱟᱥᱤ ᱦᱚᱲ ᱠᱟᱱᱟᱭ, ᱟᱵᱚ ᱫᱚ ᱯᱨᱚᱛᱤᱵᱮᱥᱤ ᱠᱟᱱᱟᱭ, ᱟᱵᱚ ᱫᱚ ᱥᱩᱞᱩᱠ ᱥᱟᱹᱜᱟᱹᱭ ᱛᱟᱦᱮᱸ ᱨᱮᱱ ᱦᱚᱲ ᱠᱟᱱᱟ ᱵᱚᱱ, ᱥᱟᱦᱟᱣᱞᱟ ᱦᱚᱲ ᱠᱟᱱᱟ ᱵᱚᱱ᱾ ᱟᱵᱚᱨᱮᱱ ᱢᱤᱫᱴᱟᱝ ᱦᱚᱲ ᱦᱚᱸ ᱯᱟᱥ ᱨᱮᱦᱚᱸ ᱩᱱᱤ ᱦᱚᱸ ᱟᱭᱳ ᱜᱚ ᱜᱮᱵᱚᱱ ᱢᱮᱛᱟᱭᱟ, ᱫᱤᱠᱩ ᱠᱟᱱᱟᱭ ᱩᱱᱤ ᱦᱚᱸ, ᱠᱤᱱᱛᱩ ᱢᱤᱫᱴᱟᱝ ᱚᱱᱠᱟ ᱥᱟᱹᱜᱟᱹᱭ, ᱚᱠᱚᱭ ᱦᱚᱯᱚᱱ ᱵᱟ, ᱚᱠᱚᱭ ᱢᱟᱨᱟᱝ ᱵᱟ, ᱚᱠᱚᱭ ᱫᱟᱫᱟ, ᱚᱠᱚᱭ ᱦᱚᱯᱚᱱ ᱟᱭᱳ, ᱚᱠᱚᱭ ᱫᱚ ᱢᱟᱨᱟᱝ ᱟᱭᱳ, ᱚᱱᱠᱟ ᱢᱤᱫᱴᱟᱝ ᱥᱟᱹᱜᱟᱹᱭ ᱛᱮᱵᱚᱱ ᱦᱚᱦᱚ ᱡᱚᱝᱟ᱾ ᱟᱫᱚ ᱱᱚᱜᱼᱚ ᱱᱟ ᱥᱟᱹᱜᱟᱹᱭ ᱨᱮ ᱦᱚᱦᱚ ᱠᱚᱨᱛᱮ ᱜᱤᱭᱮ ᱩᱱᱤ ᱫᱚ ᱚᱱᱟ ᱫᱚ ᱤᱱᱟᱹ ᱫᱷᱟᱹᱵᱤᱡ ᱜᱮ ᱠᱟᱱ ᱜᱮᱭᱟ᱾ ᱚᱱᱟ ᱫᱚ ᱟᱢ ᱠᱤ ᱛᱟᱞᱟ ᱚᱲᱟᱜ ᱨᱮ ᱱᱩᱭᱮᱢ ᱵᱟᱭ ᱠᱟᱛᱮ ᱚᱱᱟ ᱡᱚᱛᱚᱢ ᱠᱚᱨᱟᱣᱮᱭᱟ? ᱟᱵᱚ ᱫᱚ ᱥᱟᱦᱟᱣ ᱞᱟᱦᱟᱣ ᱨᱮᱱᱟᱜ ᱠᱟᱱᱛᱮ ᱡᱚᱛᱚ ᱦᱚᱲ ᱥᱚᱸᱜᱮ ᱚᱱᱠᱟ ᱵᱚᱱ ᱛᱟᱦᱮᱱᱟ᱾ ᱟᱵᱚ ᱚᱲᱟᱜ ᱨᱮ ᱢᱚᱱᱮ ᱠᱟᱜ ᱢᱮ ᱟᱵᱚ ᱵᱟᱯᱞᱟᱜ ᱠᱟᱱᱟ ᱵᱚᱱ, ᱟᱵᱚ ᱵᱷᱚᱡᱽ ᱮᱫᱟ ᱵᱚᱱ, ᱛᱟᱦᱞᱮ ᱯᱟᱥ ᱚᱲᱟᱜ ᱨᱮ ᱱᱩᱠᱩ ᱫᱤᱠᱩ ᱢᱮᱱᱟᱜ ᱠᱚᱣᱟ, ᱩᱱᱠᱩ ᱦᱚᱸᱵᱚᱱ ᱱᱮᱣᱛᱟ ᱠᱚᱣᱟ ᱡᱮ, "ᱫᱮᱞᱟ ᱤᱧ ᱪᱮ ᱦᱚᱯᱚᱱᱤᱭᱟᱜ ᱱᱚᱣᱟ ᱤᱭᱟᱹ ᱠᱟᱱᱟ, ᱟᱨ ᱟᱢ ᱡᱚᱢ ᱢᱮ ᱫᱮᱞᱟ", ᱟᱨ ᱵᱚᱱ ᱱᱮᱣᱛᱟ ᱠᱚᱣᱟ ᱵᱚᱱ᱾ ᱟᱨ ᱵᱟᱠᱷᱟᱱ ᱡᱩᱫᱤ ᱵᱟᱵᱚᱱ ᱱᱮᱣᱛᱟ ᱞᱮ, ᱩᱱᱠᱩ ᱡᱤᱣᱤ ᱨᱟᱜ, ᱩᱱᱠᱩ ᱠᱚ ᱞᱟᱹᱭᱟ ᱡᱮ, "ᱦᱮᱸ ᱨᱮ, ᱟᱢᱨᱮᱱ ᱜᱤᱫᱽᱨᱟᱹᱣᱟᱜ ᱱᱚᱣᱟ ᱦᱩᱭᱩᱜ ᱠᱟᱱᱟ ᱟᱨ ᱤᱧ ᱫᱚ ᱡᱚᱢ ᱧᱩ ᱵᱟᱹᱧ ᱧᱟᱢᱟ᱾" ᱟᱫᱚ ᱚᱱᱟ ᱞᱮᱠᱟᱛᱮ ᱩᱱᱠᱩ ᱵᱚᱱ ᱡᱚᱢᱟ᱾ ᱟᱫᱚ ᱩᱱᱠᱩ ᱟᱹᱜᱩ ᱠᱟᱛᱮ ᱛᱟᱞᱟ ᱨᱮ ᱵᱚᱱ ᱵᱟᱭ ᱠᱚᱣᱟ ᱟᱨ ᱩᱱᱠᱩ ᱴᱷᱮᱱ ᱵᱚᱱ ᱡᱚᱛᱚ ᱥᱮᱱ ᱢᱮᱥᱟᱜ, ᱛᱟᱦᱞᱮ ᱟᱯᱱᱟᱨᱟᱜ ᱥᱚᱝᱥᱟᱨ ᱫᱚ ᱪᱤᱠᱟᱹᱜ ᱛᱟᱵᱚᱱᱟ? ᱚᱱᱟ ᱫᱚ ᱵᱟᱝ᱾ ᱩᱱᱠᱩ ᱠᱚ ᱱᱮᱣᱛᱟ ᱵᱚᱱᱟ, ᱥᱮᱱᱚᱜ ᱟᱵᱚᱱ᱾ ᱱᱚᱣᱟ ᱫᱚ ᱟᱵᱚ ᱥᱟᱦᱟᱣ ᱞᱟᱦᱟᱣ ᱨᱮᱱᱟᱜ ᱵᱮᱯᱟᱨ ᱠᱟᱱᱟ᱾ ᱛᱟᱦᱞᱮ ᱚᱱᱮ ᱚᱱᱟ ᱞᱟᱹᱭ ᱨᱮ ᱟᱵᱚ ᱫᱚ ᱟᱯᱱᱟᱨᱟᱜ ᱨᱟᱸᱫᱟ ᱛᱮ, ᱟᱯᱱᱟᱨᱟᱜ ᱵᱮᱵᱚᱥᱛᱷᱟ ᱛᱮᱜᱮ ᱟᱵᱚ ᱢᱟᱹᱱᱢᱤ ᱫᱚ ᱛᱚ ᱤᱱᱠᱟᱹ ᱜᱮᱭᱟᱵᱚᱱ᱾ ᱤᱱᱠᱩ ᱵᱟᱨ ᱛᱤ ᱵᱟᱨ ᱡᱟᱸᱜᱟᱱ ᱜᱮᱭᱟ, ᱵᱟᱨ ᱢᱮᱫ, ᱵᱟᱨ ᱞᱩᱛᱩᱨ, ᱢᱤᱫᱴᱟᱝ ᱢᱚᱪᱟ, ᱵᱟᱨᱭᱟ ᱢᱩ ᱵᱷᱩᱜᱟᱹᱜ, ᱤᱱᱠᱟᱹᱱ ᱜᱮᱭᱟᱵᱚᱱ᱾ ᱢᱟᱹᱱᱢᱤ ᱫᱚ ᱟᱵᱚ ᱫᱚ ᱫᱷᱚᱨᱚᱢ ᱛᱮᱜᱮ ᱵᱚᱱ ᱦᱟᱹᱴᱤᱧ ᱠᱟᱱᱟ᱾ ᱛᱟᱦᱞᱮ ᱟᱵᱚᱣᱟᱜ ᱫᱷᱚᱨᱚᱢ ᱡᱩᱫᱤ ᱟᱵᱚ ᱵᱚᱱ ᱚᱱᱮ ᱚᱪᱚᱜ ᱠᱟᱛᱮ ᱟᱵᱚᱣᱟᱜ ᱵᱮᱵᱚᱥᱛᱷᱟ ᱠᱷᱚᱱ ᱦᱟᱱᱛᱮ ᱵᱚᱱ ᱪᱟᱞᱟᱜᱼᱟ, ᱛᱟᱦᱞᱮ ᱪᱤᱠᱟᱹᱛᱮ ᱦᱩᱭᱩᱜᱼᱟ? ᱫᱷᱟᱹᱨᱛᱤ ᱨᱮᱱ ᱛᱤᱱᱟᱹᱜ ᱡᱤᱵᱽ ᱡᱤᱭᱟᱹᱞᱤ, ᱡᱤᱱᱛᱤ ᱯᱤᱯᱤᱲᱤ ᱥᱮ ᱪᱮᱬᱮ ᱪᱤᱯᱨᱩᱫ ᱡᱟᱦᱟᱸᱭ ᱜᱮ ᱢᱮᱱᱟᱜ ᱠᱚᱫᱚ, ᱥᱮ ᱢᱟᱹᱱᱢᱤ, ᱱᱩᱠᱩ ᱫᱚ ᱟᱯᱟᱱ ᱟᱹᱯᱤᱱ ᱜᱩᱴ ᱨᱮᱠᱚ ᱛᱟᱦᱮᱱᱟ, ᱟᱯᱟᱱ ᱟᱹᱯᱤᱱ ᱵᱮᱵᱚᱥᱛᱷᱟ ᱨᱮᱠᱚ ᱛᱟᱦᱮᱱᱟ᱾ ᱡᱮᱢᱚᱱ ᱢᱚᱱᱮ ᱠᱟᱜ ᱢᱮ, ᱱᱩᱠᱩ ᱠᱟᱹᱦᱩ ᱵᱟᱨ ᱨᱚᱠᱚᱢ ᱢᱮᱱᱟᱜ ᱠᱚᱣᱟ, ᱢᱤᱫᱴᱟᱝ ᱫᱚ ᱠᱟᱹᱴᱤᱡ ᱠᱟᱹᱦᱩ, ᱢᱤᱫᱴᱟᱝ ᱰᱷᱟᱢᱵᱚ ᱠᱟᱹᱦᱩ᱾ ᱱᱩᱠᱩ ᱰᱷᱟᱢᱵᱚ ᱠᱟᱹᱦᱩ, ᱠᱟᱹᱴᱤᱡ ᱠᱟᱹᱦᱩ ᱢᱤᱫ ᱥᱚᱸᱜᱮ ᱵᱟᱠᱚ ᱛᱟᱦᱮᱱᱟ ᱛᱚ, ᱟᱠᱚᱣᱟᱜ ᱧᱤᱫᱟᱹ ᱦᱚᱸ ᱟᱞᱟᱫᱟ ᱠᱚ ᱛᱟᱦᱮᱱᱟ᱾ ᱱᱩᱠᱩ ᱯᱩᱸᱰ ᱠᱚᱸᱜ ᱢᱮᱱᱟᱜ ᱠᱚᱣᱟ, ᱯᱩᱥᱤ ᱠᱚᱸᱜ ᱢᱮᱱᱟᱜ ᱠᱚᱣᱟ, ᱩᱱᱠᱩ ᱫᱚ ᱟᱠᱚ ᱢᱤᱫ ᱠᱚᱸᱜ ᱠᱟᱱ ᱜᱮᱭᱟ ᱠᱚ, ᱵᱟᱠᱚ ᱛᱟᱦᱮᱱᱟ ᱛᱚ᱾ ᱨᱚᱞ ᱢᱩᱡ, ᱰᱷᱚᱰᱟ ᱢᱩᱡ ᱢᱤᱫ ᱨᱚᱠᱚᱢ ᱜᱮᱭᱟ ᱠᱚ, ᱢᱤᱫ ᱥᱚᱸᱜᱮ ᱵᱟᱠᱚ ᱛᱟᱦᱮᱱᱟ ᱛᱚ, ᱟᱯᱟᱱ ᱟᱹᱯᱤᱱ ᱠᱚ ᱛᱟᱦᱮᱱᱟ᱾ ᱛᱟᱦᱞᱮ ᱩᱱᱠᱩ ᱢᱩᱡ ᱨᱮᱱᱟᱜ ᱤᱱᱟᱹᱜ ᱜᱮ ᱡᱟᱸᱜᱟ ᱛᱤ ᱡᱟᱸᱜᱟ ᱛᱟᱠᱚ, ᱩᱱᱠᱩ ᱦᱚᱸ ᱪᱮᱬᱮ ᱚᱱᱠᱟ ᱜᱮ ᱤᱞ ᱛᱟᱠᱚ, ᱚᱱᱠᱟ ᱜᱮ ᱯᱷᱟᱹᱠᱲᱟᱹᱜ ᱛᱟᱠᱚ᱾ ᱛᱟᱦᱞᱮ ᱟᱯᱟᱱ ᱟᱹᱯᱤᱱ ᱱᱩᱠᱩ ᱪᱮᱬᱮ ᱪᱩᱯᱲᱤ ᱥᱟᱱᱟᱢ ᱡᱟᱹᱛᱤᱭᱟᱜ ᱜᱮ ᱟᱠᱚᱣᱟᱜ ᱟᱯᱟᱱ ᱟᱹᱯᱤᱱ ᱵᱮᱵᱚᱥᱛᱷᱟ ᱢᱮᱱᱟᱜᱼᱟ᱾ ᱟᱨ ᱟᱵᱚ ᱦᱚᱲ ᱥᱟᱱᱛᱟᱲ, ᱟᱵᱚ ᱦᱚᱲ ᱡᱟᱹᱛᱤᱭᱟᱜ ᱫᱚ ᱵᱮᱵᱚᱥᱛᱷᱟ ᱵᱟᱝ ᱛᱟᱦᱮᱸ, ᱱᱚᱣᱟ ᱫᱚ ᱵᱟᱭ ᱦᱩᱭ ᱫᱟᱲᱮᱭᱟᱜᱼᱟ᱾ ᱛᱟᱦᱞᱮ ᱥᱟᱢᱟᱡᱤᱠ ᱢᱩᱞᱞᱚᱵᱳᱫᱷ ᱜᱮ ᱵᱟᱝ ᱛᱟᱦᱮᱱᱟ᱾ ᱚᱱᱟ ᱞᱮᱠᱟᱛᱮ ᱩᱱᱠᱩ ᱫᱤᱠᱩ ᱠᱚ ᱠᱚᱨᱟᱣ ᱮᱫᱟ, ᱟᱵᱚ ᱥᱟᱱᱛᱟᱲ ᱡᱟᱹᱛᱤᱭᱟᱜ ᱫᱚ ᱢᱤᱫᱴᱟᱝ ᱠᱟᱱ ᱛᱟᱵᱚᱱᱟ ᱪᱮᱫ, ᱚᱱᱟ ᱫᱟᱜ ᱞᱮᱠᱟᱱ ᱦᱚᱲ ᱠᱟᱱᱟ ᱵᱚᱱ᱾ ᱢᱤᱫ ᱥᱚᱝᱜᱮ ᱢᱤᱫ ᱠᱷᱟᱹᱛᱤᱨ ᱛᱮ ᱦᱟᱹᱱᱤᱭᱟᱜ ᱠᱟᱛᱷᱟ ᱵᱚᱱ ᱥᱟᱦᱟᱣᱟ ᱵᱮᱥᱤ, ᱟᱯᱱᱟᱨᱟᱜ ᱫᱚ ᱩᱱᱠᱩ ᱦᱚᱸᱵᱚᱱ ᱥᱟᱦᱟᱣ ᱛᱟᱠᱚᱣᱟ᱾ ᱛᱟᱦᱞᱮ ᱚᱱᱟᱨᱮ ᱟᱵᱚ ᱫᱷᱚᱨᱚᱢ ᱠᱷᱚᱱᱟᱜ ᱟᱵᱚᱣᱟᱜ ᱫᱷᱚᱨᱚᱢ ᱨᱮᱱᱟᱜ ᱢᱩᱞ ᱠᱟᱛᱷᱟ, ᱟᱵᱚᱣᱟᱜ ᱥᱟᱥᱛᱚᱨ ᱠᱟᱛᱷᱟ, ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱭᱟᱜ ᱠᱟᱛᱷᱟ ᱠᱷᱚᱱ ᱚᱪᱚᱜ ᱠᱟᱛᱮ ᱟᱵᱚ ᱫᱚ ᱦᱟᱹᱱᱤ ᱱᱩᱭᱟᱜ ᱜᱚᱲᱟ ᱨᱮᱵᱚᱱ ᱴᱩᱰᱟᱹᱝ ᱵᱟᱲᱟᱭ ᱠᱟᱱᱟ᱾ ᱢᱤᱫᱴᱟᱝ ᱰᱟᱹᱝᱨᱤ ᱜᱚᱲᱟ ᱨᱮ ᱢᱮᱱᱟᱜ ᱠᱚᱣᱟ, ᱱᱩᱭᱟᱜ ᱢᱤᱫᱴᱟᱝ ᱠᱷᱩᱱᱴᱤ ᱢᱮᱱᱟᱜᱼᱟ᱾ ᱡᱚᱛᱚ ᱰᱟᱹᱝᱨᱤ ᱜᱚᱲᱟ ᱨᱮ ᱵᱟᱭ ᱠᱚᱢ, ᱴᱷᱤᱠ ᱟᱭᱟᱜ ᱡᱟᱦᱟᱸ ᱴᱷᱮᱱ ᱜᱚᱲᱟ ᱢᱮᱱᱟᱜ, ᱟᱭᱟᱜ ᱠᱷᱩᱱᱴᱤ ᱢᱮᱱᱟᱜ ᱛᱟᱭᱟ, ᱟᱭᱟᱜ ᱚᱸᱰᱮ ᱡᱚᱢ ᱨᱮᱱᱟᱜ ᱡᱟᱭᱜᱟ ᱢᱮᱱᱟᱜ ᱛᱟᱭᱟ, ᱰᱟᱵᱚ, ᱩᱱᱤ ᱚᱸᱰᱮ ᱜᱮ ᱛᱤᱸᱜᱩᱱᱟ, ᱮᱴᱟᱜ ᱨᱮ ᱵᱟᱭ ᱛᱤᱸᱜᱩᱱᱟ᱾ ᱮᱴᱟᱜ ᱛᱤᱸᱜᱩ ᱞᱮᱱᱠᱷᱟᱱ ᱨᱚᱯᱚᱜ ᱟᱠᱚ, ᱛᱟᱯᱟᱢ ᱟᱠᱚ᱾ ᱛᱟᱦᱞᱮ ᱱᱩᱠᱩ ᱢᱤᱫᱴᱟᱝ ᱚᱲᱟᱜ ᱨᱮ ᱟᱢ, ᱱᱩᱠᱩ ᱡᱚᱛᱚ ᱦᱚᱲᱟᱜ ᱜᱮ ᱢᱤᱫᱴᱟᱝ ᱡᱟᱭᱜᱟ ᱢᱮᱱᱟᱜᱼᱟ᱾ ᱟᱨ ᱟᱵᱚ ᱦᱚᱲᱟᱜ ᱫᱚ ᱦᱟᱹᱱᱤ ᱱᱟᱹᱭᱟᱜ ᱜᱚᱲᱟ ᱵᱚᱞᱚ ᱞᱮᱱᱠᱷᱟᱱ, ᱮᱴᱟᱜ ᱜᱚᱲᱟ ᱨᱮ ᱵᱚᱞᱚ ᱞᱮᱱᱠᱷᱟᱱ ᱰᱟᱹᱝᱨᱤ ᱫᱚ ᱟᱢ ᱦᱟᱛᱟᱣ ᱢᱮᱭᱟ, ᱨᱚᱜ ᱵᱷᱟᱜᱟᱣ ᱢᱮᱭᱟ ᱠᱚ᱾ ᱛᱟᱦᱞᱮ ᱚᱱᱟ ᱞᱮᱠᱟᱛᱮ ᱟᱵᱚ ᱫᱚ ᱟᱵᱚᱣᱟᱜ ᱡᱟᱦᱟᱸ ᱫᱷᱟᱨᱟ ᱢᱮᱱᱟᱜ ᱛᱟᱵᱚᱱ ᱫᱚ, ᱟᱵᱚᱣᱟᱜ ᱵᱚᱸᱜᱟ ᱵᱩᱨᱩ ᱢᱮᱱᱟᱜ ᱫᱚ, ᱞᱚᱠᱠᱷᱤ ᱯᱩᱡᱟᱹ ᱵᱚᱱ ᱠᱚᱨᱟᱣ ᱠᱮᱫᱟ ᱢᱟᱱᱮ ᱢᱤᱫᱴᱟᱝ ᱢᱩᱨᱛᱤ ᱵᱚᱱ ᱯᱩᱡᱟᱹ ᱠᱮᱫᱟ᱾ ᱢᱩᱨᱛᱤ ᱵᱚᱱ ᱯᱩᱡᱟᱹ ᱠᱮᱫᱟ ᱢᱟᱱᱮ ᱟᱵᱚ ᱥᱟᱱᱛᱟᱲᱟᱜ ᱡᱟᱹᱛᱤ ᱥᱚᱛᱛᱟ ᱥᱟᱶᱛᱟ ᱢᱩᱪᱟᱹᱫ ᱮᱱᱟ᱾ ᱛᱟᱦᱞᱮ ᱟᱵᱚ ᱱᱚᱜᱼᱚᱭ ᱢᱟᱨᱟᱝ ᱵᱩᱨᱩ ᱢᱤᱫᱴᱟᱝ ᱧᱩᱢᱟᱱ ᱵᱤᱫᱷᱟᱱ ᱢᱮᱱᱟᱜᱼᱟ, ᱟᱵᱚ ᱞᱚᱠᱠᱷᱤ ᱵᱚᱸᱜᱟ ᱢᱮᱱᱟᱜ ᱛᱟᱵᱚᱱᱟ᱾ ᱟᱵᱚ ᱫᱷᱟᱹᱨᱛᱤ ᱨᱮᱱ ᱚᱠᱚᱭ ᱦᱚᱲ ᱠᱚ ᱮᱨᱚᱜ ᱥᱤᱢ ᱠᱚ ᱵᱚᱸᱜᱟᱭᱟ? ᱠᱨᱤᱥᱤ ᱵᱮᱵᱚᱥᱛᱷᱟ ᱨᱮ, ᱠᱨᱤᱥᱤ ᱥᱚᱵᱷᱚᱛᱟ ᱨᱮ ᱡᱟᱦᱟᱸ, ᱢᱟᱱᱮ ᱪᱟᱥ ᱥᱚᱵᱷᱚᱛᱟ ᱛᱮ ᱥᱚᱢᱟᱡᱽ ᱫᱷᱟᱹᱨᱛᱤ ᱫᱚ ᱥᱚᱥᱱᱚᱜ ᱫᱚ ᱚᱸᱰᱮ ᱠᱷᱚᱱᱟᱜ ᱦᱮᱡ ᱠᱟᱱᱟ, ᱪᱟᱥ ᱠᱷᱚᱱᱟᱜ ᱦᱮᱡ ᱠᱟᱱᱟ᱾ ᱛᱟᱦᱞᱮ ᱱᱚᱣᱟ ᱪᱟᱥ ᱨᱮᱱᱟᱜ ᱵᱚᱸᱜᱟ ᱨᱮ ᱚᱠᱚᱭ ᱠᱚ ᱵᱚᱸᱜᱟᱭᱟ? ᱫᱤᱠᱩ ᱠᱚ ᱮᱨᱚᱜ ᱥᱤᱢ ᱠᱚ ᱵᱚᱸᱜᱟᱭᱟ? ᱵᱟᱠᱚ ᱵᱚᱸᱜᱟᱭᱟ, ᱟᱵᱚ ᱵᱚᱱ ᱵᱚᱸᱜᱟᱭᱟ᱾ ᱛᱟᱦᱞᱮ ᱟᱵᱚ ᱩᱱᱟᱹᱜ ᱠᱟᱛᱷᱟ ᱢᱮᱱᱟᱜ ᱛᱟᱵᱚᱱᱟ, ᱮᱨᱚᱜ ᱥᱤᱢ ᱢᱮᱱᱟᱜᱼᱟ, ᱟᱥᱟᱲᱤᱭᱟᱹ ᱢᱮᱱᱟᱜᱼᱟ, ᱟᱵᱚ ᱦᱟᱹᱲᱭᱟᱹ ᱥᱤᱢ ᱢᱮᱱᱟᱜᱼᱟ, ᱤᱨᱚᱜ ᱥᱤᱢ ᱢᱮᱱᱟᱜᱼᱟ, ᱡᱟᱱᱛᱷᱟᱲ ᱢᱮᱱᱟᱜᱼᱟ, ᱡᱚᱛᱚ ᱛᱚ ᱟᱵᱚ ᱥᱚᱥᱟᱨ ᱠᱟᱛᱮ ᱚᱱᱟ ᱯᱷᱚᱥᱚᱞ ᱠᱩᱴᱟᱹ ᱥᱮ ᱟᱵᱚᱣᱟᱜ ᱦᱳᱲᱳ ᱪᱟᱣᱞᱮ ᱥᱟᱥᱛᱟ ᱨᱮᱱᱟᱜ ᱠᱟᱹᱢᱤ ᱦᱚᱨᱟ ᱢᱮᱱᱟᱜᱼᱟ᱾ ᱟᱫᱚ ᱱᱚᱣᱟ ᱵᱟᱫ ᱠᱟᱛᱮ ᱟᱨᱚ ᱩᱱᱠᱩ ᱠᱚ, ᱩᱱᱠᱩ ᱥᱮᱫ ᱵᱚᱱ ᱥᱮᱱ ᱮᱱᱟ, ᱚᱱᱟ ᱫᱚ ᱟᱵᱚ ᱥᱚᱢᱟᱡᱽ ᱨᱮᱱᱟᱜ ᱫᱚ ᱵᱟᱹᱲᱤᱡᱚᱜᱼᱟ᱾ ᱚᱱᱟ ᱫᱚ ᱟᱵᱚ ᱮᱠᱟᱞ ᱜᱚᱢᱠᱮ, ᱚᱱᱟ ᱮᱠᱟᱞ, ᱮᱠᱟᱞ, ᱮᱠᱟᱞ ᱜᱚᱢᱠᱮ, ᱚᱱᱟ ᱵᱩᱡᱷᱟᱹᱣ ᱮᱱᱟ᱾ ᱟᱵᱤᱱ ᱡᱟᱦᱟᱸ ᱞᱮᱠᱟ ᱵᱤᱱ ᱞᱟᱹᱭ ᱠᱮᱫᱟ ᱦᱟᱸᱜ, ᱚᱱᱟᱴᱟᱜ ᱢᱟ ᱵᱩᱡᱷᱟᱹᱣ ᱮᱱᱟ ᱡᱮ ᱟᱵᱚᱱᱟᱜ ᱢᱤᱫᱴᱟᱝ ᱥᱤᱥᱴᱮᱢᱮᱴᱤᱠ ᱢᱮᱱᱟᱜᱼᱟ᱾ ᱢᱮᱱᱠᱷᱟᱱ ᱱᱚᱰᱮ ᱧᱮᱞᱚᱜ ᱠᱟᱱᱟ, ᱡᱩᱫᱤ ᱡᱟᱦᱟᱸᱭ ᱠᱚ ᱞᱚᱠᱠᱷᱤ ᱯᱩᱡᱟᱹ ᱠᱚ ᱠᱚᱨᱟᱣ ᱮᱫᱟ ᱠᱚ, ᱥᱮ ᱡᱟᱦᱟᱸᱭ ᱥᱟᱱᱛᱟᱲ ᱠᱟᱱᱟ ᱠᱚ, ᱮᱱᱠᱷᱟᱱ ᱡᱟᱦᱟᱸ ᱥᱟᱱᱛᱟᱲᱟᱜ ᱵᱚᱸᱜᱟ ᱵᱩᱨᱩ ᱨᱮ ᱥᱩᱠ ᱵᱟᱠᱚ ᱧᱟᱢ ᱮᱫᱟ, ᱚᱱᱟ ᱫᱟᱨᱟᱭ ᱛᱮ ᱞᱚᱠᱠᱷᱤ ᱯᱩᱡᱟᱹ ᱠᱚ ᱢᱟᱱᱟᱣ ᱮᱫᱟ, ᱟᱨ ᱞᱚᱠᱠᱷᱤ ᱯᱩᱡᱟᱹ ᱢᱟᱱᱟᱣ ᱞᱮᱠᱷᱟᱱ ᱩᱱᱠᱩ ᱥᱮᱬᱟ ᱥᱮᱬᱟ ᱯᱟᱠᱟ ᱵᱤᱞᱰᱤᱝ ᱠᱚ ᱛᱮᱭᱟᱨ ᱮᱫᱟ, ᱮᱱᱠᱷᱟᱱ ᱩᱱᱠᱩ ᱞᱚᱠᱠᱷᱤ ᱯᱩᱡᱟᱹ ᱨᱮᱠᱚ ᱪᱟᱞᱟᱜ ᱠᱟᱱᱟ᱾ ᱦᱮᱸ, ᱠᱟᱛᱷᱟ ᱦᱩᱭᱩᱜ ᱠᱟᱱᱟ, ᱟᱵᱚᱣᱟᱜ ᱢᱤᱫᱴᱟᱝ ᱥᱟᱱᱛᱟᱲ ᱡᱟᱹᱛᱤᱭᱟᱜ ᱱᱤᱛᱚᱜ ᱱᱚᱝᱠᱟ ᱪᱷᱤᱭᱟᱹ ᱵᱤᱭᱟᱹ ᱚᱵᱚᱥᱛᱷᱟ ᱦᱩᱭ ᱠᱟᱱᱟ᱾ ᱦᱚᱲᱟᱜ ᱯᱚᱭᱥᱟ ᱦᱩᱭ ᱞᱮᱱᱠᱷᱟᱱ ᱜᱮ ᱫᱤᱠᱩᱜ ᱥᱟᱱᱟ ᱠᱚᱣᱟ᱾ ᱡᱟᱦᱟᱸᱭ ᱜᱮ ᱯᱚᱭᱥᱟ ᱚᱠᱟ ᱠᱷᱚᱱᱮ ᱠᱚᱨᱟᱣ ᱠᱮᱫᱟ? ᱱᱤᱛᱚᱜ ᱫᱚ ᱵᱷᱟᱨᱚᱛ ᱡᱟᱠᱟᱛ ᱨᱮ, ᱜᱚᱴᱟ ᱱᱚᱣᱟ ᱫᱤᱥᱚᱢ ᱨᱮᱫᱚ, ᱵᱷᱟᱨᱚᱛ ᱨᱮᱱᱟᱜ ᱡᱟᱦᱟᱸ ᱵᱮᱵᱚᱥᱛᱷᱟᱯᱚᱱᱟ ᱨᱮᱫᱚ ᱟᱵᱚᱣᱟᱜ ᱥᱟᱱᱛᱟᱲ ᱡᱟᱹᱛᱤᱭᱟᱜ ᱡᱟᱦᱟᱸ ᱢᱤᱫᱴᱟᱝ ᱨᱤᱡᱟᱨᱵᱷ ᱠᱳᱴᱟ ᱥᱚᱨᱠᱟᱨ ᱨᱮ ᱢᱮᱱᱟᱜ ᱠᱷᱟᱹᱛᱤᱨ ᱛᱮ ᱚᱱᱟ ᱠᱳᱴᱟ ᱨᱮᱵᱚᱱ ᱪᱟᱹᱠᱨᱤ ᱠᱟᱱᱟ ᱵᱚᱱ᱾ ᱱᱚᱣᱟ ᱪᱟᱹᱠᱨᱤ ᱨᱮᱱᱟᱜ ᱴᱟᱠᱟ ᱛᱮᱵᱚᱱ ᱠᱤᱥᱟᱹᱬ ᱠᱟᱱᱟ᱾ ᱪᱟᱥ ᱨᱮ ᱢᱤᱫ ᱥᱚᱢᱚᱭ ᱚᱠᱛᱚ ᱵᱚᱱ ᱠᱤᱥᱟᱹᱬ ᱞᱮᱱᱟ, ᱚᱱᱟ ᱪᱟᱥ ᱨᱮᱱᱟᱜ ᱦᱚᱭᱛᱳ ᱱᱤᱛᱚᱜ ᱫᱚ ᱩᱱᱟᱹᱜ ᱵᱟᱹᱱᱩᱜ ᱨᱮᱦᱚᱸ, ᱠᱤᱱᱛᱩ ᱪᱟᱹᱠᱨᱤ ᱴᱟᱠᱟᱛᱮ ᱟᱵᱚ ᱱᱚᱣᱟ ᱠᱚ ᱠᱤᱥᱟᱹᱬ ᱠᱟᱱᱟ᱾ ᱛᱟᱦᱞᱮ ᱟᱵᱚ ᱥᱟᱱᱛᱟᱲ ᱡᱟᱹᱛᱤᱭᱟᱜ ᱱᱚᱣᱟ ᱢᱤᱫᱴᱟᱝ ᱟᱵᱚ ᱠᱳᱴᱟ ᱠᱷᱚᱱᱟᱜ ᱱᱚᱣᱟ ᱥᱟᱶᱛᱟ ᱨᱮᱱᱟᱜ ᱢᱟᱹᱡᱷᱤ ᱜᱚᱰᱮᱛ ᱠᱚ ᱛᱟᱦᱮᱸ ᱠᱟᱱ ᱠᱷᱟᱹᱛᱤᱨ ᱛᱮ ᱥᱳᱥᱟᱭᱴᱤ ᱵᱤᱞᱚᱝ ᱠᱟᱫ ᱛᱟᱵᱚᱱᱟ, society belong so called backward society ᱢᱮᱱ ᱠᱟᱛᱮ ᱨᱤᱡᱟᱨᱵᱷᱮᱥᱚᱱ ᱠᱚ ᱮᱢ ᱠᱟᱫᱟ᱾ ᱢᱟᱱᱮ ᱥᱚᱝᱵᱤᱫᱷᱟᱱ ᱨᱚᱪᱚᱭᱤᱛᱟ ᱵᱷᱤᱢᱨᱟᱣ ᱟᱢᱵᱮᱫᱠᱚᱨ ᱵᱟᱵᱟ ᱥᱟᱦᱮᱵ, ᱩᱱᱤ ᱱᱚᱣᱟ ᱠᱚᱢᱤᱥᱚᱱᱮ ᱵᱷᱟᱨᱚᱛ ᱵᱚᱨᱥᱚ ᱪᱚᱞ ᱟᱠᱟᱫᱟᱭ᱾ ᱛᱟᱦᱞᱮ ᱚᱱᱮ ᱚᱱᱟ ᱥᱟᱱᱛᱟᱲᱤ ᱠᱳᱴᱟ ᱛᱮᱵᱚᱱ ᱠᱤᱥᱟᱹᱬᱚᱜ ᱠᱟᱱᱟ᱾ ᱠᱤᱥᱟᱹᱬ ᱞᱮᱱᱠᱷᱟᱱ ᱟᱫᱚ ᱥᱟᱱᱛᱟᱲ ᱡᱟᱹᱛᱤ ᱩᱱᱤ ᱪᱮᱫ ᱮ ᱢᱮᱱ ᱠᱮᱫᱟ? ᱵᱟᱵᱟ ᱥᱟᱦᱮᱵ ᱟᱢᱵᱮᱫᱠᱚᱨ ᱪᱮᱫ ᱮ ᱢᱮᱱ ᱠᱮᱫᱟ? ᱱᱩᱭᱮ ᱢᱮᱱ ᱠᱮᱫᱟ, ᱟᱯᱮ ᱥᱳᱥᱟᱭᱴᱤ ᱯᱮ ᱵᱮᱠ ᱯᱮ, pay back to your society᱾ ᱟᱯᱮ ᱥᱳᱥᱟᱭᱴᱤ ᱰᱮᱵᱷᱞᱚᱯ ᱞᱟᱹᱜᱤᱫ ᱱᱚᱣᱟ ᱠᱳᱴᱟᱧ ᱮᱢᱟ ᱯᱮᱭᱟ᱾ ᱟᱨ ᱟᱵᱚ ᱡᱩᱫᱤ ᱱᱚᱣᱟ ᱥᱳᱥᱟᱭᱴᱤ ᱪᱮᱫ ᱯᱮ ᱵᱮᱠ ᱵᱟᱝ ᱮᱢ ᱠᱟᱛᱮ ᱟᱨ ᱫᱤᱠᱩ ᱵᱚᱱ ᱯᱚᱠᱟᱣ ᱠᱚᱣᱟ, ᱫᱤᱠᱩ ᱥᱟᱱᱟ ᱵᱚᱱᱟ, ᱟᱵᱚ ᱡᱩᱫᱤ ᱱᱚᱣᱟ ᱤᱭᱟᱹ ᱫᱚ ᱥᱩᱠ ᱥᱟᱱᱛᱤ ᱫᱚ ᱚᱠᱟᱨᱮ ᱢᱮᱱᱟᱜᱼᱟ? ᱡᱤᱣᱤ ᱨᱮ ᱢᱮᱱᱟᱜᱼᱟ᱾ ᱟᱢ ᱫᱚ ᱦᱟᱱᱮ ᱞᱚᱠᱠᱷᱤᱢ ᱯᱩᱡᱟᱹ ᱞᱮᱠᱷᱟᱱ ᱛᱚᱵᱮ 12 ᱪᱩᱞᱦᱟᱹ ᱚᱲᱟᱜ ᱮᱢ ᱵᱮᱱᱟᱣᱟ, ᱫᱟᱞᱟᱱ ᱮᱢ ᱵᱮᱱᱟᱣᱟ, ᱱᱚᱣᱟ ᱫᱚ ᱵᱟᱢ ᱵᱮᱱᱟᱣ ᱫᱟᱲᱮᱭᱟᱜᱼᱟ᱾ ᱩᱱᱫᱤᱱ ᱫᱚ ᱟᱵᱚ ᱪᱤᱠᱟᱹ ᱠᱟᱱ, ᱡᱩᱫᱤ ᱚᱱᱟ ᱛᱮᱜᱮ ᱦᱩᱭ ᱠᱚᱜᱼᱟ, ᱛᱟᱦᱞᱮ ᱟᱵᱚ ᱱᱚᱣᱟ ᱫᱤᱥᱚᱢ ᱨᱮ ᱡᱟᱦᱟᱸᱭ ᱟᱵᱚ ᱥᱟᱱᱛᱟᱲ ᱡᱟᱹᱛᱤ, ᱟᱵᱚ ᱥᱟᱹᱨᱤ ᱫᱷᱚᱨᱚᱢ ᱦᱟᱹᱲᱩᱵ ᱠᱟᱛᱮ ᱢᱮᱱᱟᱜ ᱵᱚᱱᱟ, ᱟᱵᱚ ᱜᱮ ᱠᱤᱱᱛᱩ ᱪᱟᱢᱯᱤᱭᱟᱱ ᱯᱷᱳᱨᱥ ᱠᱟᱱᱟ ᱵᱚᱱ᱾ ᱮᱴᱟᱜ ᱫᱷᱚᱨᱚᱢ ᱨᱮ ᱦᱚᱲ ᱠᱚ ᱥᱮᱱ ᱠᱟᱱ ᱨᱮᱦᱚᱸ, ᱚᱠᱚᱭ ᱠᱚ ᱦᱤᱱᱫᱩ ᱠᱟᱱᱟ, ᱚᱠᱚᱭ ᱠᱚ ᱪᱷᱟᱭᱚᱢ ᱮᱫᱟ, ᱚᱱᱩᱠᱩᱞ ᱴᱷᱟᱹᱠᱩᱨ ᱠᱟᱱᱟ ᱠᱚ, ᱚᱠᱚᱭ ᱠᱚ ᱤᱥᱟᱹᱭ ᱠᱟᱱᱟ ᱠᱚ, ᱦᱟᱸᱰᱮ ᱠᱚ ᱯᱨᱮᱭᱟᱨ ᱫᱟᱠᱚ, ᱱᱩᱠᱩ ᱫᱚ ᱟᱱᱰᱮᱞ ᱠᱤᱱᱛᱩ ᱵᱟᱠᱚ ᱦᱩᱭ ᱫᱟᱲᱮ ᱠᱟᱭᱫᱟ᱾ ᱟᱵᱟᱨ ᱚᱠᱚᱭ ᱠᱚ ᱛᱩᱲᱩᱠ ᱮᱫᱟ, ᱟᱵᱟᱨ ᱟᱞᱞᱟ ᱫᱟᱠᱚ, ᱟᱵᱟᱨ ᱥᱚᱝᱠᱤᱨᱛᱚᱱ ᱫᱟ, ᱪᱷᱤᱲᱤᱝ ᱴᱤᱯᱤᱝ ᱫᱟᱠᱚ, ᱪᱷᱟᱭᱚᱢ ᱮᱫᱟᱠᱚ, ᱱᱩᱠᱩ ᱠᱤᱱᱛᱩ ᱟᱱᱰᱮᱞ ᱵᱟᱠᱚ ᱦᱩᱭ ᱠᱟᱱᱟ᱾ ᱟᱱᱰᱮᱞ ᱡᱟᱠᱚ ᱦᱩᱭ ᱠᱟᱱᱟ ᱟᱵᱚ ᱥᱟᱹᱨᱤ ᱫᱷᱚᱨᱚᱢ ᱨᱮ, ᱟᱵᱚ ᱥᱟᱱᱛᱟᱲ ᱡᱟᱹᱛᱤᱭᱟᱜ ᱱᱤᱡᱚᱥᱥᱚ ᱫᱷᱟᱨᱟ ᱠᱷᱚᱱ ᱜᱮ ᱦᱩᱭ ᱠᱟᱱᱟ᱾ ᱠᱟᱛᱷᱟ ᱦᱩᱭᱩᱜ ᱠᱟᱱᱟ, ᱢᱤᱫᱴᱟᱝ ᱡᱟᱹᱛᱤ ᱛᱟᱨ ᱱᱤᱡᱚᱥᱥᱚ ᱠᱨᱤᱥᱴᱤ, ᱠᱟᱞᱪᱟᱨ, ᱫᱷᱚᱨᱢᱚ, ᱵᱷᱟᱥᱟ ᱨᱮᱜᱮ ᱩᱱᱤ ᱫᱚᱭ ᱰᱮᱵᱷᱞᱚᱯᱟ᱾ ᱮᱵᱚᱝ ᱫᱷᱟᱹᱨᱛᱤ ᱯᱩᱨᱤ ᱨᱮ ᱟᱵᱚ ᱥᱟᱱᱛᱟᱲ ᱡᱟᱹᱛᱤ ᱱᱚᱣᱟ ᱨᱮᱜᱮ ᱠᱮᱴᱮᱡ ᱢᱮᱱᱟᱜ ᱵᱚᱱᱟ᱾ ᱛᱟᱦᱞᱮ ᱚᱱᱟ ᱞᱮᱠᱟᱛᱮ ᱩᱱᱠᱩ ᱫᱤᱠᱩ ᱠᱚ ᱢᱮᱱ ᱠᱮᱫᱟ, ᱟᱨ ᱚᱱᱟ ᱠᱷᱟᱱ ᱛᱚᱵᱮ ᱮᱱᱟ ᱚᱲᱟᱜ ᱤᱧ ᱵᱮᱱᱟᱣ ᱫᱟᱲᱮᱭᱟᱜᱼᱟ᱾ ᱱᱚᱣᱟ ᱫᱚ ᱢᱤᱫᱴᱟᱝ ᱦᱚᱲᱟᱜ ᱫᱚ ᱚᱱᱟ ᱢᱟᱱᱚᱥᱤᱠᱚᱛᱟ ᱨᱮᱱᱟᱜ ᱵᱮᱯᱟᱨ᱾ ᱡᱤᱣᱤ ᱥᱟᱱᱛᱤ ᱫᱚ ᱢᱚᱱᱮ ᱡᱤᱣᱤ ᱨᱮ᱾ ᱚᱱᱮ ᱚᱱᱟ᱾ ᱮᱠᱟᱞ᱾ ᱮᱱᱠᱷᱟᱱ ᱜᱚᱢᱠᱮ, ᱱᱚᱰᱮ ᱟᱹᱰᱤ ᱢᱟᱨᱟᱝ ᱠᱩᱠᱞᱤ ᱦᱤᱡᱩᱜ ᱠᱟᱱᱟ᱾ ᱛᱮᱦᱮᱧ ᱡᱟᱦᱟᱸ ᱞᱮᱠᱟ ᱞᱚᱠᱠᱷᱤ ᱯᱩᱡᱟᱹ ᱨᱮ ᱦᱚᱲ ᱠᱚ ᱪᱮᱫᱟᱜ ᱠᱚ ᱪᱟᱞᱟᱜ ᱠᱟᱱᱟ? ᱱᱚᱣᱟ ᱢᱟ ᱟᱵᱚᱱᱟᱜ ᱵᱟᱝ ᱠᱟᱱᱟ, ᱮᱠᱟᱞ, ᱚᱱᱟ ᱢᱟ ᱵᱩᱡᱷᱟᱹᱜ ᱠᱟᱱᱟ᱾ ᱮᱱᱠᱷᱟᱱ ᱦᱚᱲ ᱚᱱᱟ ᱥᱮᱱ ᱜᱮ ᱪᱮᱫᱟᱜ ᱠᱚ ᱟᱹᱭᱩᱨ ᱥᱮᱱᱚᱜ ᱠᱟᱱᱟ? ᱦᱮᱸ, ᱟᱫᱚ ᱚᱱᱟ ᱵᱚᱱ ᱞᱟᱹᱭ ᱠᱮᱫ ᱫᱚ, ᱡᱩᱫᱤ ᱢᱤᱫᱴᱟᱝ ᱦᱚᱲ ᱢᱤᱫᱴᱟᱝ ᱱᱟᱹᱭ ᱢᱮᱱᱟᱜ ᱛᱟᱭᱟ, ᱟᱭᱟᱜ ᱡᱩᱫᱤ ᱟᱯᱱᱟᱨ ᱜᱚᱛᱤ ᱟᱫ ᱛᱟᱭᱟ, ᱛᱟᱦᱞᱮ ᱪᱤᱠᱟᱹᱜᱼᱟᱭ? ᱱᱩᱭ ᱦᱟᱱᱟ ᱱᱟᱣᱟ ᱱᱟᱹᱭ ᱨᱮ ᱥᱮᱱ ᱠᱟᱛᱮ ᱟᱹᱛᱩ ᱢᱮᱥᱟᱜᱼᱟᱭ᱾ ᱢᱤᱫᱴᱟᱝ ᱱᱟᱹᱭ ᱨᱮᱱᱟᱜ ᱜᱚᱛᱤ ᱡᱚᱠᱷᱚᱱ ᱜᱮ ᱟᱫᱚᱜᱼᱟ, ᱫᱟᱜ ᱛᱤᱸᱜᱩ ᱛᱟᱦᱮᱱᱟ, ᱚᱸᱰᱮ ᱛᱤᱡᱩ ᱠᱚ ᱡᱟᱱᱟᱢᱚᱜᱼᱟ᱾ ᱚᱱᱟ ᱥᱮᱭᱟᱜᱼᱟ, ᱥᱮᱭᱟᱞᱚᱢ ᱛᱮᱭᱟᱨᱚᱜᱼᱟ᱾ ᱢᱤᱫᱴᱟᱝ ᱡᱩᱫᱤ ᱱᱟᱹᱭ ᱯᱨᱚᱵᱟᱦᱚᱢᱟᱱ ᱛᱟᱦᱮᱱᱟ, ᱚᱸᱰᱮ ᱠᱤᱱᱛᱩ ᱡᱤᱵᱟᱱᱩ ᱵᱟᱠᱚ ᱦᱩᱭᱩᱜᱼᱟ, ᱚᱸᱰᱮ ᱥᱮᱭᱟᱞᱚᱢ ᱵᱟᱝ ᱛᱮᱭᱟᱨᱚᱜᱼᱟ᱾ ᱟᱵᱚ ᱦᱚᱲ ᱦᱚᱯᱚᱱᱟᱜ ᱱᱚᱣᱟ ᱡᱟᱦᱟᱸ ᱵᱮᱵᱚᱥᱛᱷᱟ, ᱯᱨᱟᱪᱤᱱᱛᱚᱢᱚ ᱵᱮᱵᱚᱥᱛᱷᱟ, ᱟᱵᱚ ᱤᱱᱰᱤᱡᱤᱱᱟᱥᱱᱮᱥ ᱢᱮᱱᱟᱜ ᱛᱟᱵᱚᱱᱟ, ᱩᱱᱟᱹᱜ ᱢᱟᱨᱮ ᱦᱚᱲ ᱠᱟᱱᱟ ᱵᱚᱱ, ᱩᱱᱟᱹᱜ ᱥᱩᱱᱫᱚᱨ ᱵᱮᱵᱚᱥᱛᱷᱟ, ᱱᱚᱣᱟ ᱵᱮᱵᱚᱥᱛᱷᱟ ᱠᱷᱚᱱ ᱟᱵᱚᱣᱟᱜ ᱡᱟᱦᱟᱸ ᱢᱩᱞ ᱥᱟᱥᱛᱚᱨ ᱠᱟᱛᱷᱟ ᱠᱟᱱᱟ, ᱢᱩᱞ ᱵᱚᱸᱜᱟ ᱵᱩᱨᱩ ᱨᱮᱱᱟᱜ ᱥᱤᱥᱴᱮᱢ ᱠᱟᱱᱟ, ᱱᱚᱣᱟ ᱠᱷᱚᱱ ᱦᱚᱲ ᱵᱚᱱ ᱚᱪᱚᱜ ᱟᱠᱟᱱᱟ᱾ ᱟᱵᱚ ᱢᱤᱫᱴᱟᱝ ᱟᱵᱚ ᱥᱟᱱᱛᱟᱲ ᱡᱟᱹᱛᱤᱭᱟᱜ ᱥᱟᱱᱟᱢ ᱢᱮᱱᱟᱜ ᱵᱚᱱᱟ, ᱟᱵᱚᱣᱟᱜ ᱫᱷᱚᱨᱚᱢ ᱵᱚᱸᱜᱟ ᱵᱩᱨᱩᱭ ᱫᱟᱵᱚᱱ, ᱡᱚᱢᱥᱤᱢ ᱵᱤᱱᱛᱤ ᱛᱤᱱᱟᱹᱜ ᱦᱚᱲ ᱵᱚᱱ ᱵᱟᱲᱟᱭᱟ? ᱵᱟᱵᱚᱱ ᱵᱟᱲᱟᱭᱟ᱾ ᱟᱵᱚ ᱛᱤᱱᱟᱹᱜ ᱦᱚᱲ ᱚᱲᱟᱜ ᱨᱮ ᱡᱚᱢᱥᱤᱢ ᱵᱤᱱᱛᱤ ᱯᱩᱛᱷᱤ ᱢᱮᱱᱟᱜ ᱛᱟᱵᱚᱱᱟ? ᱟᱹᱰᱤ ᱦᱚᱲ ᱛᱚ ᱯᱩᱛᱷᱤ ᱠᱚ ᱚᱞ ᱠᱟᱫᱟ᱾ ᱢᱚᱝᱜᱚᱞ ᱥᱮᱱ ᱛᱩᱨᱠᱩᱞᱩᱢᱮ ᱚᱞ ᱠᱟᱫᱟ, ᱱᱤᱛᱚᱜ ᱱᱟᱭᱯᱚᱨ ᱫᱚ ᱵᱟᱝ ᱠᱟᱱᱟ, ᱛᱤᱱᱟᱹᱜ ᱥᱮᱫᱟᱭ ᱨᱮᱱᱟᱜ ᱫᱤᱥᱚᱢ ᱱᱟᱭᱠᱮ ᱛᱟᱦᱮᱸ ᱠᱟᱱᱟ᱾ ᱠᱳᱞᱠᱟᱛᱟ ᱢᱟᱜ ᱢᱚᱬᱮ ᱨᱮᱱ ᱩᱱᱤ ᱱᱟᱭᱠᱮ ᱛᱟᱦᱮᱸ ᱠᱟᱱᱟᱭ᱾ ᱛᱟᱨᱯᱚᱨᱮ ᱦᱩᱭᱩᱜ ᱠᱟᱱᱟ, ᱥᱟᱹᱫᱷᱩ ᱨᱟᱢᱪᱟᱸᱫᱽ ᱢᱩᱨᱢᱩ ᱞᱤᱴᱟᱹ ᱜᱚᱰᱮᱛ ᱮ ᱚᱞ ᱠᱟᱫᱟ, ᱵᱩᱫᱷᱣᱟᱱ ᱠᱤᱥᱠᱩ ᱡᱚᱢᱥᱤᱢ ᱵᱤᱱᱛᱤ ᱚᱞ ᱠᱟᱫᱟ᱾ ᱛᱤᱱᱟᱹᱜ ᱦᱚᱲᱟᱜ ᱚᱲᱟᱜ ᱨᱮ ᱢᱮᱱᱟᱜᱼᱟ, ᱛᱤᱱᱟᱹᱜ ᱦᱚᱲ ᱵᱚᱱ ᱯᱟᱲᱦᱟᱣ ᱠᱟᱱᱟ? ᱚᱛᱷᱚᱪᱚ ᱦᱤᱱᱫᱩ ᱫᱤᱠᱩ ᱨᱮᱱ ᱢᱤᱫᱴᱟᱝ ᱦᱚᱲ ᱦᱚᱸ ᱚᱲᱟᱜ ᱨᱮ ᱜᱤᱛᱟ ᱵᱟᱹᱱᱩᱜ ᱛᱟᱭᱟ, ᱱᱚᱝᱠᱟᱱ ᱦᱚᱲ ᱵᱟᱹᱱᱩᱜ ᱠᱚᱣᱟ᱾ ᱱᱩᱭ ᱚᱲᱟᱜ ᱨᱮ ᱨᱟᱢᱟᱭᱚᱱ ᱵᱟᱹᱱᱩᱜᱼᱟ, ᱫᱤᱠᱩ ᱮᱠᱫᱚᱢ ᱵᱟᱹᱱᱩᱜ ᱠᱚᱣᱟ᱾ ᱥᱮ ᱢᱚᱦᱟᱵᱷᱟᱨᱚᱛ ᱵᱟᱠᱚ ᱵᱟᱲᱟᱭᱟ, ᱢᱚᱦᱟᱵᱷᱟᱨᱚᱛ ᱵᱟᱹᱱᱩᱜ ᱛᱟᱠᱚᱣᱟ, ᱵᱟᱹᱱᱩᱜ ᱠᱚᱣᱟ᱾ ᱱᱩᱠᱩ ᱢᱟ ᱟᱨᱚ ᱛᱤᱱᱟᱹᱜ ᱨᱚᱠᱚᱢ ᱯᱟᱸᱪᱟᱞᱤ ᱢᱮᱱᱟᱜ ᱛᱟᱠᱚᱣᱟ, ᱞᱚᱠᱠᱷᱤᱨ ᱯᱟᱸᱪᱟᱞᱤ, ᱛᱟᱨᱯᱚᱨᱮ ᱟᱨᱚ ᱛᱳᱢᱟᱨ ᱩᱱᱤ ᱥᱚᱱᱛᱳᱥᱤ ᱢᱟᱭᱮᱨ ᱯᱟᱸᱪᱟᱞᱤ, ᱦᱟᱱᱟ ᱱᱟᱣᱟ ᱛᱤᱱᱟᱹᱜ ᱢᱮᱱᱟᱜ ᱛᱟᱠᱚᱣᱟ᱾ ᱫᱤᱱᱟᱹᱢ ᱮᱢᱚᱱ ᱢᱤᱫᱴᱟᱝ ᱛᱩᱲᱩᱠ ᱟᱢ ᱵᱟᱢ ᱧᱟᱢᱮᱭᱟ ᱡᱟᱦᱟᱸ ᱚᱲᱟᱜ ᱨᱮ ᱠᱳᱨᱟᱱ ᱵᱟᱹᱱᱩᱜᱼᱟ, ᱠᱳᱨᱟᱱ ᱦᱟᱫᱤᱥ ᱢᱮᱱᱟᱜ ᱜᱮᱭᱟ ᱥᱮ᱾ ᱮᱢᱚᱱ ᱢᱤᱫᱴᱟᱝ ᱤᱥᱟᱹᱭ ᱵᱟᱢ ᱧᱟᱢᱮᱭᱟ ᱡᱟᱦᱟᱸ ᱚᱲᱟᱜ ᱨᱮ ᱵᱟᱭᱵᱮᱞ ᱵᱟᱹᱱᱩᱜᱼᱟ, ᱢᱮᱱᱟᱜ ᱜᱮᱭᱟ᱾ ᱟᱵᱟᱨ ᱟᱵᱚᱨᱮᱱ ᱦᱚᱸ ᱡᱟᱦᱟᱸᱭ ᱠᱚ ᱦᱤᱱᱫᱩ ᱠᱟᱱᱟ ᱠᱚ, ᱱᱩᱠᱩ ᱚᱲᱟᱜ ᱚᱲᱟᱜ ᱮᱢ ᱧᱮᱞᱟ, ᱱᱩᱠᱩᱣᱟᱜ ᱨᱟᱢᱟᱭᱚᱱ, ᱢᱚᱦᱟᱵᱷᱟᱨᱚᱛ, ᱱᱚᱣᱟ ᱠᱚ ᱢᱮᱱᱟᱜᱼᱟ, ᱜᱤᱛᱟ ᱢᱮᱱᱟᱜᱼᱟ, ᱢᱮᱱᱠᱷᱟᱱ ᱡᱚᱢᱥᱤᱢ ᱵᱤᱱᱛᱤ ᱵᱟᱹᱱᱩᱜᱼᱟ᱾ ᱛᱟᱦᱞᱮ ᱜᱤᱫᱽᱨᱟᱹ ᱪᱮᱫ ᱮ ᱥᱮᱬᱟᱭᱟ? ᱥᱠᱩᱞ ᱨᱮᱱᱟᱜ ᱡᱟᱦᱟᱸ ᱥᱤᱞᱮᱵᱟᱥ ᱢᱮᱱᱟᱜ ᱢᱟ, ᱨᱟᱢᱟᱭᱚᱱ ᱢᱚᱦᱟᱵᱷᱟᱨᱚᱛ ᱪᱮᱛᱟᱱ ᱛᱮᱜᱮ ᱥᱤᱞᱮᱵᱟᱥ ᱛᱮᱭᱟᱨ ᱟᱠᱟᱱ᱾ ᱱᱚᱣᱟ ᱫᱚ ᱦᱟᱱᱮ ᱳᱞᱰ ᱴᱮᱥᱴᱟᱢᱮᱱᱴ, ᱱᱤᱭᱩ ᱴᱮᱥᱴᱟᱢᱮᱱᱴ, ᱦᱟᱱᱮ ᱱᱟᱣᱟ ᱥᱤᱞᱮᱵᱟᱥ ᱛᱮᱭᱟᱨ ᱟᱠᱟᱱ, ᱤᱛᱤᱦᱟᱥ ᱢᱟᱠᱚ ᱠᱚ ᱨᱚᱪᱚᱱᱟ ᱟᱠᱟᱱ᱾ ᱛᱟᱦᱞᱮ ᱟᱵᱚ ᱡᱟᱹᱛᱤ ᱫᱚ ᱪᱮᱫ ᱰᱩᱵᱩᱡᱚᱜᱼᱟ ᱵᱚᱱ? ᱩᱱᱠᱩᱣᱟᱜ ᱥᱚᱸᱜᱮ ᱟᱵᱚ ᱡᱷᱚᱛᱚ ᱵᱚᱱ ᱦᱚᱲᱢᱚ ᱡᱤᱣᱤ ᱵᱚᱱ ᱟᱞᱟᱭ ᱠᱚ ᱛᱟᱵᱚᱱᱟ᱾ ᱟᱵᱚᱣᱟᱜ ᱱᱤᱡᱚᱥᱥᱚ ᱜᱷᱟᱨᱟᱱᱟ ᱨᱮ ᱟᱵᱚ ᱛᱤᱸᱜᱩ ᱦᱩᱭᱩᱜ ᱛᱟᱵᱚᱱᱟ᱾ ᱚᱱᱮ ᱢᱤᱫᱴᱟᱝ ᱠᱟᱛᱷᱟ ᱢᱮᱱᱟᱜ ᱫᱚ, ᱟᱵᱚ ᱫᱚ ᱦᱤᱱᱫᱩ ᱫᱤᱠᱩ ᱫᱚ ᱵᱟᱭ ᱜᱟᱱᱚᱜ ᱛᱟᱵᱚᱱᱟ᱾ ᱟᱵᱚᱨᱮᱱ ᱦᱚᱲᱮ ᱜᱚᱡ ᱞᱮᱱᱠᱷᱟᱱ ᱫᱚ ᱟᱵᱚ ᱫᱚ ᱵᱷᱤᱛᱟᱹᱨ ᱵᱚᱱ ᱵᱚᱞᱚᱭᱟ, ᱩᱱᱠᱩ ᱦᱚᱲᱮ ᱜᱚᱡ ᱞᱮᱱᱠᱷᱟᱱ ᱵᱟᱦᱨᱮ ᱪᱟᱞᱟᱜᱼᱟ᱾ ᱟᱵᱚᱨᱮᱱ ᱦᱚᱲᱮ ᱡᱟᱱᱟᱢ ᱞᱮᱱᱠᱷᱟᱱ ᱱᱤᱢ ᱫᱟᱜ ᱢᱟᱹᱲᱤᱭᱟᱵᱚᱱ᱾ ᱦᱤᱱᱫᱩ ᱦᱚᱲ ᱫᱚ ᱜᱚᱡ ᱞᱮᱱᱠᱷᱟᱱ ᱫᱚ ᱱᱤᱢ ᱥᱟᱠᱟᱢ ᱟᱫᱣᱟ ᱪᱟᱣᱞᱮ ᱛᱚᱜᱚᱡ ᱠᱟᱛᱮ ᱚᱲᱟᱜ ᱠᱚ ᱵᱚᱞᱚᱱᱟ᱾ ᱟᱵᱚᱣᱟᱜ ᱡᱟᱱᱟᱢ ᱨᱮ ᱱᱤᱢ, ᱩᱱᱠᱩᱣᱟᱜ ᱜᱩᱡᱩᱜ ᱨᱮ ᱱᱤᱢ᱾ ᱟᱵᱚᱣᱟᱜ ᱫᱚ ᱵᱷᱤᱛᱟᱹᱨ ᱵᱚᱞᱚᱱ ᱵᱚᱱᱟ, ᱩᱱᱠᱩ ᱵᱟᱦᱮᱨ ᱵᱚᱞᱚᱱ᱾ ᱛᱟᱦᱞᱮ ᱱᱚᱜᱼᱚ ᱱᱚᱝᱠᱟ ᱯᱩᱨᱟᱹ ᱚᱯᱳᱡᱤᱴ ᱥᱤᱥᱴᱮᱢ ᱨᱮᱱ ᱦᱚᱲ ᱟᱵᱚ ᱚᱸᱰᱮ ᱥᱮᱱ ᱠᱟᱛᱮ ᱪᱤᱠᱟᱹᱛᱮ ᱵᱚᱱ ᱵᱟᱧᱪᱟᱜᱼᱟ? ᱵᱟᱵᱚᱱ ᱵᱟᱧᱪᱟᱜᱼᱟ᱾ ᱚᱱᱟ ᱫᱚ ᱚᱠᱚᱭ ᱥᱮᱱᱚᱜ ᱠᱟᱱᱟ, ᱪᱟᱞᱟᱜ ᱠᱟᱱᱟ, ᱪᱟᱞᱟᱜ ᱠᱟᱱᱟᱭ᱾ ᱟᱵᱚ ᱱᱤᱛᱚᱜ ᱱᱚᱣᱟ ᱠᱟᱛᱷᱟ ᱜᱟᱞᱚᱪ ᱨᱮᱱᱟᱜ ᱞᱟᱹᱠᱛᱤ ᱦᱮᱡ ᱠᱟᱱᱟ᱾ ᱟᱵᱚ ᱱᱚᱣᱟ ᱠᱟᱛᱷᱟ ᱫᱤᱥᱚᱢ ᱨᱮ ᱡᱟᱦᱟᱸᱭ ᱢᱟᱹᱡᱷᱤ ᱜᱚᱰᱮᱛ, ᱡᱚᱜᱽ ᱢᱟᱹᱡᱷᱤ, ᱯᱟᱨᱟᱱᱤᱠ, ᱢᱤᱫᱴᱟᱝ ᱢᱟᱹᱡᱷᱤ ᱥᱤᱥᱴᱮᱢ ᱨᱮᱱ ᱦᱚᱲ ᱱᱩᱠᱩ ᱴᱷᱮᱱ ᱣᱟᱠᱥᱚᱯ ᱦᱮᱡ ᱫᱚᱨᱠᱟᱨᱚᱜ ᱠᱟᱱᱟ᱾ ᱟᱵᱚᱨᱮᱱ ᱱᱚᱝᱠᱟᱱ ᱠᱟᱛᱷᱟ ᱜᱩᱨᱩ ᱠᱚ ᱠᱟᱛᱷᱟ ᱟᱹᱜᱩ ᱠᱚ ᱠᱟᱛᱮ ᱱᱚᱣᱟ ᱠᱟᱛᱷᱟ ᱣᱟᱠᱥᱚᱯ ᱦᱮᱡ ᱫᱚᱨᱠᱟᱨᱚᱜ ᱠᱟᱱᱟ᱾ ᱛᱟᱦᱚᱞᱮ ᱠᱷᱟᱱ ᱫᱚ ᱟᱵᱚ ᱪᱮᱫ ᱠᱟᱱᱟ ᱱᱚᱣᱟ ᱠᱟᱛᱷᱟ ᱵᱚᱱ ᱛᱤᱸᱜᱩ ᱵᱚᱱ ᱛᱟᱦᱮᱸ ᱫᱟᱲᱮᱭᱟᱜᱼᱟ᱾ ᱱᱩᱠᱩ ᱫᱚ ᱯᱨᱚᱛᱤᱫᱤᱱ ᱠᱚ ᱠᱚᱨᱟᱣ ᱮᱫᱟ, ᱯᱨᱚᱛᱤ ᱥᱩᱠᱨᱵᱟᱨ ᱜᱮ ᱱᱩᱠᱩ ᱠᱷᱟᱱ ᱫᱚ ᱱᱟᱢᱟᱡᱽ ᱩᱱᱠᱩᱣᱟᱜ ᱦᱩᱭᱩᱜ ᱠᱟᱱᱟ ᱚᱱᱟ ᱢᱚᱞ ᱤᱭᱟᱹ ᱨᱮ, ᱢᱚᱥᱡᱤᱫ ᱨᱮ᱾ ᱟᱨ ᱯᱨᱚᱛᱤ ᱱᱩᱠᱩ ᱥᱚᱱᱤ, ᱵᱨᱤᱦᱚᱥᱯᱚᱛᱤᱵᱟᱨ ᱠᱷᱟᱱ ᱜᱮ ᱦᱤᱱᱫᱩ ᱠᱚ ᱯᱩᱡᱟᱹᱭᱮᱫᱟ ᱠᱚ᱾ ᱱᱩᱠᱩᱣᱟᱜ ᱛᱤᱱᱟᱹᱜ ᱥᱟᱹᱨᱤ ᱢᱮᱱᱟᱜ ᱛᱟᱠᱚᱣᱟ, ᱱᱩᱠᱩ ᱨᱟᱢᱠᱨᱤᱥᱱᱚ ᱢᱤᱥᱚᱱ ᱢᱮᱱᱟᱜᱼᱟ, ᱛᱤᱱᱟᱹᱜ ᱦᱚᱲ ᱠᱚ ᱯᱟᱲᱦᱟᱣᱮᱫ ᱠᱚᱣᱟ ᱠᱚ, ᱫᱷᱚᱨᱚᱢ ᱠᱚ ᱥᱮᱬᱟ ᱟᱠᱚ ᱠᱟᱱᱟ᱾ ᱱᱩᱠᱩᱣᱟᱜ ᱵᱷᱟᱨᱚᱛ ᱥᱮᱵᱟᱥᱨᱚᱢ ᱥᱚᱝᱜᱷᱚ ᱢᱮᱱᱟᱜᱼᱟ, ᱱᱩᱠᱩ ᱨᱟᱛ ᱫᱤᱱ ᱱᱩᱠᱩ ᱠᱚᱨᱟᱣ ᱮᱫᱟ, ᱱᱩᱠᱩᱣᱟᱜ ᱚᱱᱩᱠᱩᱞ ᱴᱷᱟᱹᱠᱩᱨᱟᱜ ᱢᱮᱱᱟᱜᱼᱟ, ᱛᱤᱱᱟᱹᱜ ᱢᱮᱱᱟᱜ ᱛᱟᱠᱚᱣᱟ᱾ ᱛᱟᱦᱚᱞᱮ ᱟᱵᱚᱣᱟᱜ ᱫᱚ ᱪᱮᱫ ᱦᱚᱸ ᱵᱟᱹᱱᱩᱜᱼᱟ᱾ ᱟᱫᱚ ᱟᱵᱚ ᱦᱟᱱᱛᱮ ᱵᱚᱱ ᱥᱮᱱᱚᱜ ᱵᱟᱠᱷᱟᱱ ᱫᱚ ᱟᱵᱚ ᱱᱚᱣᱟ ᱥᱤᱥᱴᱮᱢ ᱨᱮ ᱱᱚᱣᱟ ᱠᱟᱛᱷᱟ ᱜᱟᱞᱚᱪ ᱦᱩᱭᱩᱜᱼᱟ, ᱟᱵᱚᱣᱟᱜ ᱡᱚᱢᱥᱤᱢ ᱵᱤᱱᱛᱤ ᱚᱲᱟᱜ ᱚᱲᱟᱜ ᱫᱚᱦᱚ ᱦᱩᱭᱩᱜᱼᱟ, ᱱᱚᱣᱟ ᱠᱟᱛᱷᱟ ᱵᱟᱲᱟᱭ ᱦᱩᱭᱩᱜᱼᱟ ᱪᱮᱫ ᱠᱟᱱᱟ, ᱟᱯᱱᱟᱨ ᱞᱟᱹᱜᱤᱫ ᱵᱟᱲᱟᱭ ᱦᱩᱭᱩᱜᱼᱟ᱾ ᱟᱢ ᱡᱩᱫᱤ ᱵᱟᱢ ᱵᱟᱲᱟᱭᱟ, ᱪᱤᱠᱟᱹᱛᱮ ᱚᱲᱟᱜ ᱵᱷᱤᱛᱤᱨ ᱩᱢᱩᱞ ᱨᱮᱢ ᱵᱟᱭᱟ? ᱪᱤᱠᱟᱹᱛᱮ ᱵᱷᱟᱸᱰᱟᱱᱮᱭᱟ ᱢᱤᱫᱴᱟᱝ ᱦᱚᱲ? ᱟᱵᱚᱨᱮᱱ ᱪᱤᱞᱤ ᱵᱚᱸᱜᱟ ᱪᱮᱫ ᱠᱚ ᱡᱚᱢᱟ, ᱰᱟᱝᱨᱤ ᱚᱠᱟ ᱫᱷᱟᱨᱮ ᱥᱤᱭᱳᱜᱼᱟ, ᱚᱱᱟ ᱠᱟᱛᱷᱟ ᱵᱟᱢ ᱵᱟᱲᱟᱭᱟ, ᱥᱤᱭᱟᱢ ᱪᱤᱠᱟᱹᱛᱮ? ᱟᱫᱚ ᱚᱱᱟ ᱞᱮᱠᱟᱛᱮ ᱱᱩᱠᱩ ᱦᱚᱲ ᱠᱚ ᱥᱮᱱᱚᱜ ᱠᱟᱱᱟ ᱵᱟᱝ ᱵᱟᱲᱟᱭ ᱠᱟᱛᱮ᱾ ᱱᱤᱛᱚᱜ ᱱᱚᱣᱟ ᱠᱟᱛᱷᱟ ᱞᱟᱹᱭ ᱟᱠᱚᱣᱟ ᱡᱮ ᱟᱵᱚ ᱫᱚ ᱟᱵᱚᱣᱟᱜ ᱫᱷᱟᱨᱟ ᱨᱮᱵᱚᱱ ᱛᱟᱦᱮᱱᱟ᱾ ᱦᱟᱱᱛᱮ ᱵᱚᱱ ᱥᱮᱱ ᱞᱮᱱᱠᱷᱟᱱ ᱟᱵᱚ ᱵᱚᱱ ᱢᱩᱪᱟᱹᱫᱚᱜᱼᱟ᱾ ᱟᱵᱚ ᱡᱚᱢ ᱮᱫᱟ ᱵᱚᱱ ᱥᱚᱢᱟᱡᱽ ᱨᱮᱱᱟᱜ, ᱪᱟᱹᱠᱨᱤ ᱠᱟᱱᱟ ᱵᱚᱱ ᱥᱚᱢᱟᱡᱽ ᱨᱮᱱᱟᱜ, ᱟᱵᱚ ᱱᱚᱜᱼᱚᱭ ᱟᱵᱚᱣᱟᱜ ᱱᱚᱣᱟ ᱦᱟᱥᱟ ᱡᱟᱭᱜᱟ ᱥᱮ ᱟᱵᱚ ᱮᱠᱴ ᱠᱚ ᱪᱟᱵᱟᱭ ᱫᱟᱠᱚ, SPT act, CNPT act ᱴᱷᱮᱱ ᱜᱚᱵᱷᱢᱮᱱᱴ ᱪᱟᱵᱟ ᱨᱮᱱᱟᱜ ᱯᱟᱱᱛᱮ ᱫᱩᱲᱩᱵ ᱠᱟᱱᱟ᱾ ᱟᱵᱚ ᱡᱩᱫᱤ ᱟᱵᱚᱣᱟᱜ ᱜᱷᱟᱨᱟᱱᱟ ᱨᱮ ᱵᱟᱵᱚᱱ ᱛᱟᱦᱮᱱᱟ, ᱪᱤᱠᱟᱹᱛᱮ ᱵᱚᱱ ᱴᱷᱮᱠᱟᱣᱟ ᱡᱮ ᱵᱟᱝ ᱱᱚᱣᱟ ᱠᱚᱫᱚ ᱟᱯᱮ ᱚᱪᱚᱜ ᱵᱟᱭ ᱜᱟᱱᱚᱜᱼᱟ? ᱛᱟᱦᱞᱮ ᱚᱱᱟ ᱞᱮᱠᱟᱛᱮ ᱟᱵᱚᱣᱟᱜ ᱫᱚ ᱱᱚᱣᱟ ᱣᱟᱨᱠᱥᱚᱯ ᱦᱩᱭ ᱫᱚᱨᱠᱟᱨ, ᱟᱵᱚᱨᱮᱱ ᱜᱩᱨᱩ ᱠᱚᱣᱟᱜ ᱢᱟᱹᱱ ᱛᱟᱦᱮᱱ ᱫᱚᱨᱠᱟᱨ, ᱡᱚᱢᱥᱤᱢ ᱵᱤᱱᱛᱤ ᱨᱮᱱᱟᱜ ᱟᱞᱳᱪᱚᱱᱟ ᱦᱩᱭ ᱫᱚᱨᱠᱟᱨ, ᱡᱚᱢᱥᱤᱢ ᱵᱤᱱᱛᱤ ᱟᱵᱚ ᱟᱹᱛᱩ ᱟᱹᱛᱩ ᱠᱚᱨᱟᱣ ᱫᱚᱨᱠᱟᱨ᱾ ᱟᱵᱚ ᱱᱚᱣᱟ ᱨᱮᱱᱟᱜ ᱦᱟᱺᱰᱤ ᱯᱟᱹᱣᱨᱟᱹ ᱠᱷᱚᱱ ᱟᱵᱚ ᱵᱚᱸᱜᱟ ᱵᱩᱨᱩ ᱵᱟᱠᱚ ᱧᱩᱭ ᱛᱟᱵᱚᱱᱟ, ᱦᱟᱺᱰᱤ ᱯᱟᱹᱣᱨᱟᱹ ᱨᱮ ᱵᱟᱵᱚᱱ ᱪᱟᱞᱟᱜᱼᱟ, ᱚᱱᱛᱮ ᱠᱷᱚᱱᱟᱜ ᱟᱵᱚ ᱥᱚᱢᱟᱡᱽ ᱵᱟᱹᱲᱤᱡ ᱠᱟᱱ ᱛᱟᱵᱚᱱᱟ, ᱵᱚᱰᱮᱜ ᱠᱟᱱ ᱛᱟᱵᱚᱱᱟ᱾ ᱦᱟᱺᱰᱤ ᱫᱚ ᱪᱚᱰᱚᱨ ᱞᱟᱹᱜᱤᱫ, ᱧᱩᱭ ᱞᱟᱹᱜᱤᱫ ᱫᱚ ᱵᱟᱝ᱾ ᱛᱟᱦᱞᱮ ᱱᱚᱜᱼᱚᱭ ᱡᱮ ᱱᱚᱝᱠᱟᱱ ᱵᱮᱵᱚᱥᱛᱷᱟ ᱛᱮᱦᱮᱧ ᱟᱵᱚ ᱱᱚᱣᱟ ᱠᱟᱛᱷᱟ ᱵᱚᱱ ᱣᱟᱨᱠᱥᱚᱯ ᱞᱮᱠᱷᱟᱱ ᱫᱚ ᱟᱵᱚ ᱥᱚᱢᱟᱡᱽ ᱛᱮᱜᱮ ᱛᱟᱵᱚᱱᱟ᱾ ᱱᱚᱜᱼᱚ ᱱᱚᱣᱟ᱾ ᱮᱠᱟᱞ ᱜᱚᱝᱠᱮ, ᱟᱭᱢᱟ ᱟᱭᱢᱟ ᱥᱟᱨᱦᱟᱣ, ᱟᱹᱰᱤ ᱱᱟᱯᱟᱭ ᱵᱩᱡᱷᱟᱹᱣ ᱮᱱᱟ᱾ ᱚᱱᱟ ᱥᱟᱶᱛᱮ ᱛᱮᱦᱮᱧ ᱦᱟᱸᱜ ᱡᱟᱦᱟᱸ ᱞᱮᱠᱟ ᱞᱚᱠᱠᱷᱤ ᱯᱩᱡᱟᱹ ᱤᱫᱤ ᱠᱟᱛᱮ ᱵᱚᱱ ᱠᱟᱛᱷᱟᱜ ᱠᱟᱱᱟ, ᱟᱨ ᱥᱩᱨ ᱫᱤᱱ ᱨᱮᱜᱮ ᱦᱟᱸᱜ ᱞᱚᱠᱠᱷᱤ ᱯᱩᱡᱟᱹ ᱢᱮᱱᱟᱜᱼᱟ᱾ ᱮᱱᱠᱷᱟᱱ ᱱᱚᱣᱟ ᱞᱚᱠᱠᱷᱤ ᱯᱩᱡᱟᱹ ᱢᱟ ᱦᱟᱸᱜ ᱥᱟᱱᱛᱟᱲ ᱠᱚ ᱟᱹᱰᱤ ᱡᱳᱨ ᱜᱮᱠᱚ ᱢᱟᱱᱟᱣᱟ, ᱫᱤᱠᱩ ᱠᱚ ᱛᱤᱱᱟᱹᱜ ᱠᱚ ᱢᱟᱱᱟᱣᱟ, ᱚᱱᱟ ᱠᱷᱚᱱᱟᱜ ᱡᱟᱹᱥᱛᱤ ᱥᱟᱱᱛᱟᱲ ᱛᱮ ᱥᱮ ᱟᱹᱫᱤᱵᱟᱹᱥᱤ ᱴᱷᱮᱡ ᱱᱚᱣᱟ ᱠᱚ ᱵᱚᱞᱚ ᱦᱮᱡ ᱟᱠᱟᱱᱟ ᱢᱩᱨᱛᱤ ᱯᱩᱡᱟᱹ᱾ ᱮᱱᱠᱷᱟᱱ ᱱᱚᱣᱟ ᱠᱚ ᱤᱫᱤ ᱠᱟᱛᱮ ᱢᱩᱪᱟᱹᱫ ᱨᱮ ᱪᱮᱫ ᱢᱮᱥᱮᱡᱽ ᱵᱤᱱ ᱮᱢᱟ ᱠᱚᱣᱟ ᱫᱤᱥᱚᱢ ᱦᱚᱲ ᱠᱚ? ᱦᱮᱸ, ᱟᱵᱚᱣᱟᱜ ᱫᱚ, ᱟᱵᱚᱣᱟᱜ ᱟᱯᱱᱟᱨᱟᱜ ᱡᱟᱦᱟᱸ ᱥᱚᱢᱟᱡᱽ ᱨᱮᱱᱟᱜ ᱵᱮᱵᱚᱥᱛᱷᱟ ᱢᱮᱱᱟᱜ ᱫᱚ, ᱟᱵᱚᱣᱟᱜ ᱫᱷᱚᱨᱚᱢ ᱢᱮᱱᱟᱜ ᱫᱚ, ᱟᱵᱚ ᱫᱷᱚᱨᱚᱢ ᱨᱮᱱᱟᱜ ᱛᱤᱱᱟᱹᱜ ᱵᱮᱵᱚᱥᱛᱷᱟ, ᱱᱚᱣᱟ ᱛᱟᱞᱟ ᱨᱮᱜᱮ ᱟᱵᱚ ᱢᱟᱹᱡᱷᱤ ᱥᱤᱥᱴᱮᱢ ᱛᱟᱞᱟᱨᱮ ᱥᱚᱢᱟᱡᱽ ᱵᱚᱱ ᱥᱟᱵ ᱫᱚᱦᱚᱭᱟ᱾ ᱟᱵᱚ ᱮᱴᱟᱜ ᱦᱚᱲᱟᱜ ᱥᱮᱫ ᱵᱟᱵᱚᱱ ᱞᱟᱞᱚᱥᱚᱜᱼᱟ, ᱩᱱᱠᱩ ᱫᱚ ᱩᱱᱠᱩ ᱞᱮᱠᱟ, ᱟᱵᱚ ᱫᱚ ᱟᱵᱚ ᱞᱮᱠᱟ᱾ ᱟᱵᱚ ᱫᱚ ᱢᱟᱹᱱᱢᱤ ᱠᱟᱱᱟ ᱵᱚᱱ, ᱢᱟᱨᱮ ᱢᱟᱹᱱᱢᱤ ᱠᱟᱱᱟ ᱵᱚᱱ, ᱟᱵᱚ ᱞᱮᱠᱟ, ᱟᱵᱚ ᱴᱷᱮᱱ ᱫᱚ ᱟᱵᱚ ᱜᱮ ᱥᱚᱨᱮᱥ᱾ ᱚᱱᱟ ᱞᱮᱠᱟᱛᱮ ᱟᱵᱚ ᱢᱩᱨᱛᱤ ᱯᱩᱡᱟᱹ ᱵᱟᱵᱚᱱ ᱠᱚᱨᱟᱣᱟ, ᱞᱚᱠᱠᱷᱤ ᱯᱩᱡᱟᱹ ᱨᱮ ᱵᱟᱵᱚᱱ ᱯᱟᱨᱴᱤᱥᱤᱯᱮᱴᱟ, ᱞᱚᱠᱠᱷᱤ ᱯᱩᱡᱟᱹ ᱨᱮ ᱵᱟᱵᱚᱱ ᱢᱟᱱᱟᱣᱟ, ᱟᱵᱚᱣᱟᱜ ᱠᱟᱨᱟᱢ ᱨᱮᱵᱚᱱ ᱥᱮᱱᱚᱜᱼᱟ, ᱟᱵᱚᱣᱟᱜ ᱢᱟᱜᱽ ᱥᱤᱢ, ᱜᱚᱴ ᱥᱤᱢ, ᱮᱨᱚᱜ ᱥᱤᱢ, ᱡᱟᱱᱛᱷᱟᱲ ᱥᱤᱢ, ᱦᱟᱹᱨᱭᱟᱹᱲ ᱥᱤᱢ, ᱟᱵᱚ ᱱᱚᱣᱟ ᱨᱮᱵᱚᱱ ᱵᱚᱸᱜᱟ ᱵᱩᱨᱩᱜᱼᱟ᱾ ᱟᱵᱚ ᱡᱟᱦᱮᱨ ᱛᱷᱟᱱ ᱨᱮ ᱰᱷᱮᱨ ᱠᱟᱛᱮ ᱵᱚᱱ ᱥᱮᱱᱚᱜᱼᱟ ᱥᱟᱱᱟᱢ ᱦᱚᱲ᱾ ᱟᱵᱚ ᱡᱚᱠᱷᱚᱱ ᱜᱮ ᱡᱟᱦᱮᱨ ᱦᱤᱡᱩᱜᱼᱟ, ᱡᱟᱦᱮᱨ ᱨᱮᱱᱟᱜ ᱵᱚᱸᱜᱟ ᱵᱩᱨᱩ ᱨᱮ ᱟᱵᱚ ᱯᱟᱹᱣᱨᱟᱹ ᱦᱟᱺᱰᱤ ᱵᱟᱵᱚᱱ ᱧᱩᱭᱟ᱾ ᱟᱵᱚ ᱡᱟᱦᱮᱨ ᱨᱮ ᱦᱟᱺᱰᱤ ᱵᱟᱭ ᱧᱩᱭ ᱛᱟᱵᱚᱱᱟ, ᱟᱵᱚ ᱵᱟᱵᱚᱱ ᱧᱩᱭᱟ᱾ ᱟᱵᱚ ᱡᱷᱚᱛᱚ ᱚᱲᱟᱜ ᱠᱷᱚᱱᱟᱜ ᱵᱚᱸᱜᱟ ᱪᱟᱞᱟᱜ ᱛᱟᱵᱚᱱᱟ᱾ ᱢᱟᱜᱽ ᱥᱤᱢ ᱵᱚᱸᱜᱟ ᱨᱮ ᱯᱨᱚᱛᱮᱠᱴᱤ ᱦᱚᱲ ᱢᱟᱜᱽ ᱥᱤᱢ ᱨᱮ ᱥᱤᱢ ᱵᱟᱠᱚ ᱮᱢ ᱞᱮᱠᱚ ᱠᱷᱟᱱ ᱫᱚ ᱥᱤᱢ ᱜᱚᱡ ᱨᱮᱱᱟᱜ ᱟᱹᱭᱫᱟᱹᱨ ᱥᱚᱝᱥᱟᱨ ᱨᱮ ᱵᱟᱠᱚ ᱧᱟᱢᱟ᱾ ᱠᱟᱨᱚᱱ ᱥᱤᱢ ᱫᱚ ᱵᱚᱸᱜᱟ ᱨᱮᱱ ᱠᱟᱱᱟ ᱠᱚ᱾ ᱚᱱᱟᱛᱮ ᱥᱤᱢ ᱧᱩᱛᱩᱢ ᱛᱮᱜᱮ ᱡᱚᱛᱚ ᱵᱚᱸᱜᱟ ᱵᱩᱨᱩ ᱛᱟᱵᱚᱱ᱾ ᱟᱵᱚ ᱚᱱᱟ ᱦᱚᱛᱮᱡ ᱛᱮ ᱢᱟᱜᱽ ᱥᱤᱢ ᱨᱮ ᱥᱟᱱᱟᱢ ᱦᱚᱲ ᱵᱚᱱ ᱥᱩᱯᱨᱩᱫᱚᱜ ᱟᱵᱚᱱ, ᱥᱮᱱᱚᱜ ᱟᱵᱚᱱ, ᱚᱲᱟᱜ ᱚᱲᱟᱜ ᱥᱤᱢ ᱵᱚᱱ ᱤᱫᱤ ᱠᱚᱣᱟ᱾ ᱚᱱᱠᱟ ᱞᱮᱠᱟᱛᱮ ᱱᱚᱣᱟ ᱠᱟᱹᱢᱤ ᱛᱟᱞᱟᱛᱮ ᱟᱵᱚ ᱥᱚᱢᱟᱡᱽ ᱵᱮᱵᱚᱥᱛᱷᱟ ᱨᱮᱵᱚᱱ ᱛᱤᱸᱜᱩ ᱠᱟᱛᱮ ᱵᱷᱟᱹᱜᱤ ᱵᱚᱱ ᱛᱟᱦᱮᱱᱟ, ᱚᱱᱮ ᱚᱱᱟ ᱢᱮᱥᱮᱡᱽ ᱜᱤᱧ ᱮᱢᱟ᱾ ᱟᱭᱢᱟ ᱥᱟᱨᱦᱟᱣ ᱜᱚᱝᱠᱮ, ᱛᱮᱦᱮᱧ ᱵᱚᱱ ᱠᱟᱛᱷᱟ ᱠᱮᱫᱟ ᱡᱟᱦᱟᱸ ᱞᱮᱠᱟ ᱫᱚ ᱞᱚᱠᱠᱷᱤ ᱯᱩᱡᱟᱹ ᱟᱹᱰᱤ ᱦᱚᱲ ᱜᱮ ᱧᱮᱞ ᱟᱠᱟᱱᱟ ᱡᱮ ᱥᱟᱱᱛᱟᱲ ᱦᱚᱲ ᱠᱚᱠᱚ ᱢᱟᱱᱟᱣ ᱜᱮᱭᱟ᱾ ᱚᱱᱟ ᱫᱟᱨᱟᱭ ᱛᱮ ᱛᱮᱦᱮᱧ ᱞᱚᱠᱠᱷᱤ ᱯᱩᱡᱟᱹ ᱤᱫᱤ ᱠᱟᱛᱮ ᱵᱚᱱ ᱠᱟᱛᱷᱟᱭᱮᱱᱟ, ᱡᱟᱦᱟᱸ ᱫᱚ ᱮᱠᱟᱞ ᱥᱟᱱᱛᱟᱲ ᱠᱚᱣᱟᱜ ᱵᱟᱝ ᱠᱟᱱᱟ ᱥᱮ ᱟᱵᱚᱣᱟᱜ ᱢᱩᱨᱛᱤ ᱯᱩᱡᱟᱹ ᱜᱮ ᱵᱟᱝ ᱠᱟᱱᱟ᱾ ᱟᱨ ᱟᱵᱚ ᱪᱮᱫ ᱪᱮᱫ ᱵᱚᱸᱜᱟ ᱵᱩᱨᱩ ᱞᱟᱹᱠᱛᱤ ᱠᱟᱱᱟ, ᱚᱠᱟ ᱞᱮᱠᱟ ᱵᱷᱟᱵᱽᱛᱮ, ᱚᱱᱟ ᱠᱚᱦᱚᱸ ᱥᱟᱱᱟᱢᱟᱜ ᱢᱮᱥᱮᱡᱽ ᱠᱤᱱ ᱮᱢ ᱠᱮᱫᱟ᱾ ᱟᱭᱢᱟ ᱥᱟᱨᱦᱟᱣ ᱜᱚᱝᱠᱮ, ᱱᱚᱣᱟ ᱪᱮᱱᱮᱞ ᱨᱮ, ᱚᱱᱟ ᱥᱟᱶᱛᱮ ᱦᱟᱯᱮᱱ ᱫᱤᱱ ᱨᱮ ᱟᱨᱦᱚᱸ ᱱᱚᱝᱠᱟᱱᱟᱜ ᱠᱟᱛᱷᱟ ᱠᱚ ᱤᱫᱤ ᱠᱟᱛᱮ ᱦᱟᱸᱜ ᱫᱩ ᱫᱮᱞᱟ ᱛᱟᱦᱮᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ, ᱵᱷᱟᱹᱜᱤ ᱛᱟᱦᱮᱱ ᱛᱟᱵᱚᱱᱟ ᱯᱮ᱾